ᱥᱟᱱᱟᱢ ᱠᱚᱜᱮ ᱡᱚᱦᱟᱨ᱾ ᱤᱧ ᱪᱚᱢᱯᱟ ᱠᱩᱢᱟᱨ ᱦᱮᱢᱵᱨᱚᱢ᱾ ᱛᱮᱦᱮᱧ ᱫᱚᱧ ᱥᱮᱴᱮᱨ ᱟᱠᱟᱱᱟ ᱟᱥᱟᱱᱥᱳᱞ ᱨᱮᱭᱟᱜ ᱢᱤᱫᱴᱟᱝ ᱟᱹᱛᱩ ᱨᱮ᱾ ᱤᱧ ᱥᱩᱨ ᱨᱮ ᱢᱮᱱᱟᱭᱟ ᱟᱵᱚ ᱱᱚᱣᱟ ᱯᱚᱥᱪᱤᱢ ᱵᱚᱨᱫᱷᱚᱢᱟᱱ ᱨᱮᱱ ᱡᱮᱞᱟ ᱯᱟᱨᱜᱟᱱᱟ ᱵᱟᱵᱟ ᱥᱤᱫᱽᱫᱷᱟᱨᱛᱷᱚ ᱢᱟᱱᱰᱤ, ᱟᱨ ᱥᱟᱶᱛᱮ ᱟᱨᱦᱚᱸ ᱢᱤᱫᱴᱟᱝ ᱜᱚᱢᱠᱮ ᱢᱮᱱᱟᱭᱟ᱾ ᱩᱱᱤᱭᱟᱜ ᱩᱯᱨᱩᱢ ᱫᱚ ᱱᱟᱦᱟᱜ ᱯᱟᱨᱜᱟᱱᱟ ᱵᱟᱵᱟ ᱜᱮᱧ ᱢᱮᱛᱟᱭᱟ, ᱩᱱᱤ ᱛᱟᱵᱚ ᱩᱯᱨᱩᱢᱮᱢ᱾ ᱩᱱᱤ ᱥᱟᱞᱟᱜ ᱜᱮ ᱛᱮᱦᱮᱧ ᱫᱚ ᱠᱤᱪᱷᱩ ᱵᱚ ᱜᱟᱞᱢᱟᱨᱟᱣᱟ ᱱᱚᱣᱟ ᱮᱞᱟᱠᱟ ᱵᱟᱨᱮᱛᱮ, ᱟᱵᱚᱣᱟᱜ ᱞᱟᱭᱼᱞᱟᱠᱪᱟᱨ ᱵᱟᱨᱮᱛᱮ, ᱥᱮ ᱱᱚᱣᱟ ᱮᱞᱟᱠᱟ ᱨᱮ ᱪᱮᱫ ᱠᱚ ᱦᱩᱭᱩᱜ ᱠᱟᱱᱟ ᱟᱵᱚ ᱦᱚᱲ ᱦᱚᱯᱚᱱ ᱠᱚ ᱪᱮᱛᱟᱱ ᱨᱮ, ᱥᱮ ᱪᱮᱫ ᱠᱚᱠᱚ ᱪᱮᱠᱟᱭᱮᱫᱟ, ᱱᱚᱣᱟ ᱠᱚ ᱵᱟᱨᱮᱛᱮ ᱵᱚ ᱜᱟᱞᱢᱟᱨᱟᱣᱟ᱾ ᱟᱫᱚ ᱮᱦᱚᱵ ᱫᱚ ᱯᱟᱨᱜᱟᱱᱟ ᱵᱟᱵᱟ ᱜᱮᱧ ᱱᱮᱦᱚᱨᱮᱭᱟ ᱡᱮ ᱜᱚᱢᱠᱮ ᱠᱟᱹᱡ ᱩᱯᱨᱩᱢ ᱢᱮ ᱛᱟᱵᱚᱱ ᱢᱮ᱾ ᱥᱟᱱᱟᱢ ᱠᱚᱜᱮ ᱡᱚᱦᱟᱨ᱾ ᱛᱤᱦᱤᱧ ᱟᱵᱚ ᱛᱟᱞᱟᱨᱮ ᱥᱟᱞᱵᱚᱱᱤ ᱠᱚᱞᱮᱡᱽ ᱨᱮᱱ ᱯᱨᱚᱯᱷᱮᱥᱟᱨ ᱜᱚᱢᱠᱮ ᱢᱟᱱᱚᱛᱟᱱ ᱟᱢᱯᱟ ᱠᱩᱢᱟᱨ ᱦᱮᱢᱵᱨᱚᱢ ᱵᱚᱱ ᱧᱟᱢ ᱠᱟᱫᱮᱭᱟ᱾ ᱛᱤᱦᱤᱧ ᱟᱢᱯᱟ ᱠᱩᱢᱟᱨ ᱦᱮᱢᱵᱨᱚᱢ ᱫᱟᱨᱟᱭ ᱛᱮ ᱛᱤᱦᱤᱧ ᱟᱵᱚ ᱱᱚᱰᱮ ᱢᱤᱫ ᱜᱟᱹᱠᱷᱩᱲᱤᱭᱟᱹ, ᱥᱟᱶᱛᱟ ᱥᱩᱥᱟᱹᱨᱤᱭᱟᱹ, ᱥᱟᱶᱛᱟ ᱫᱩᱞᱟᱹᱲᱤᱭᱟᱹ, ᱥᱟᱶᱛᱟ ᱨᱮᱱ ᱟᱹᱰᱤ ᱯᱩᱨᱩᱫᱷᱩᱞ ᱨᱤᱱᱤᱡ ᱦᱚᱲ ᱛᱮᱦᱮᱧ ᱟᱵᱚ ᱛᱟᱞᱟ ᱨᱮᱵᱚᱱ ᱧᱟᱯᱟᱢ ᱠᱟᱫᱮᱭᱟ᱾ ᱩᱱᱤ ᱟᱵᱚ ᱫᱚ ᱦᱩᱭᱩᱜ ᱠᱟᱱ ᱛᱟᱵᱚᱱᱟᱭ ᱢᱟᱱᱚᱛᱟᱱ ᱨᱚᱢᱮᱥ ᱴᱩᱰᱩ᱾ ᱱᱩᱭ ᱫᱚ ᱱᱚᱣᱟ ᱴᱚᱴᱷᱟ ᱨᱮᱱ, ᱢᱮᱱ ᱜᱟᱱᱚᱜᱼᱟ, ᱱᱚᱣᱟ ᱡᱟᱦᱟᱸ ᱱᱟᱢᱟᱞ ᱠᱩᱴᱷᱤ ᱫᱤᱥᱚᱢ ᱠᱟᱱ ᱛᱟᱵᱚᱱᱟ, ᱚᱱᱟ ᱠᱩᱴᱷᱤ ᱫᱤᱥᱚᱢ ᱨᱮᱱ ᱢᱤᱫ ᱟᱹᱰᱤ ᱢᱟᱨᱮᱭᱟᱱ ᱥᱟᱶᱛᱟ ᱟᱹᱭᱩᱨᱤᱭᱟᱹ, ᱫᱤᱥ ᱦᱩᱫᱤᱥᱤᱭᱟᱹ ᱵᱚᱱ ᱧᱟᱢ ᱠᱟᱫᱮᱭᱟ᱾ ᱱᱩᱭ ᱫᱚ ᱥᱟᱶᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱡᱮᱞᱟ ᱠᱚᱢᱤᱴᱤ ᱨᱮᱱ ᱪᱤᱯ ᱮᱰᱵᱷᱟᱭᱡᱟᱨ ᱞᱮᱠᱟ ᱛᱮᱦᱚᱸ ᱠᱟᱹᱢᱤ ᱦᱚᱨᱟᱭ ᱛᱚᱸᱜᱮ ᱤᱫᱤᱭᱮᱫ ᱛᱟᱵᱚᱱᱟ, ᱡᱟᱦᱟᱸᱭᱟᱜ ᱫᱤᱥ ᱦᱩᱫᱤᱥ ᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱚᱥᱪᱤᱢ ᱵᱚᱨᱫᱷᱚᱢᱟᱱ ᱡᱮᱞᱟ ᱠᱚᱢᱤᱴᱤ ᱨᱮᱭᱟᱜ ᱠᱟᱹᱢᱤ ᱦᱚᱨᱟ ᱠᱚ ᱚᱥᱟᱨ ᱯᱟᱥᱱᱟᱜ ᱠᱟᱱᱟ᱾ ᱴᱷᱤᱠ ᱜᱮᱭᱟ, ᱟᱫᱚ ᱛᱟᱦᱚᱞᱮ ᱨᱚᱢᱮᱥ ᱴᱩᱰᱩ ᱜᱚᱢᱠᱮ ᱴᱷᱮᱱ ᱜᱮ ᱮᱦᱚᱵ ᱫᱚᱞᱟᱝ ᱜᱟᱞᱢᱟᱨᱟᱣᱟ, ᱜᱟᱞᱢᱟᱨᱟᱣ ᱟᱵᱚ᱾ ᱦᱮᱸ, ᱟᱪᱪᱷᱟ ᱜᱚᱢᱠᱮ, ᱡᱚᱦᱟᱨ᱾ ᱡᱚᱦᱟᱨ ᱜᱮ᱾ ᱤᱧ ᱫᱚ ᱱᱚᱰᱮ ᱟᱯᱮ ᱴᱷᱮᱱ ᱥᱮᱴᱮᱨ ᱟᱠᱟᱱᱟᱹᱧ ᱱᱚᱣᱟ ᱮᱞᱟᱠᱟ ᱨᱮᱱᱟᱜ ᱵᱟᱨᱮᱛᱮ ᱵᱟᱲᱟᱭ᱾ ᱟᱫᱚ ᱯᱩᱭᱞᱩ ᱨᱮ ᱤᱧ ᱠᱩᱠᱞᱤᱧ ᱫᱚᱦᱚᱭᱟ ᱡᱮ ᱱᱚᱜᱼᱚᱭ ᱱᱚᱣᱟ ᱱᱟᱢᱟᱞ ᱠᱩᱴᱷᱤ ᱫᱤᱥᱚᱢ, ᱡᱟᱦᱟᱸ ᱫᱚ ᱟᱥᱟᱱᱥᱳᱞ, ᱫᱩᱨᱜᱟᱯᱩᱨ ᱥᱮ ᱱᱚᱣᱟ ᱠᱚᱭᱞᱟᱧᱪᱚᱞ ᱡᱟᱦᱟᱸ ᱫᱚ ᱮᱞᱟᱠᱟ ᱠᱟᱱᱟ, ᱱᱚᱣᱟ ᱮᱞᱟᱠᱟ ᱨᱮᱱᱟᱜ ᱠᱟᱹᱡ ᱵᱤᱵᱚᱨᱚᱱ ᱮᱢ ᱢᱮ ᱡᱮ ᱱᱚᱰᱮ ᱛᱤᱱᱟᱹᱜ ᱢᱟᱨᱟᱝ ᱮᱞᱟᱠᱟ ᱠᱟᱱᱟ ᱟᱨ ᱱᱚᱰᱮ ᱟᱵᱚᱨᱮᱱ ᱦᱚᱲ ᱦᱚᱯᱚᱱ ᱠᱚ ᱛᱤᱱᱟᱹᱜ ᱥᱟᱸᱜᱮ ᱢᱮᱱᱟᱜ ᱠᱚᱣᱟ᱾ ᱱᱚᱰᱮ ᱟᱞᱮ ᱟᱥᱟᱱᱥᱳᱞ ᱥᱟᱵ ᱰᱤᱵᱷᱤᱡᱚᱱ ᱥᱮ ᱯᱚᱥᱪᱤᱢ ᱵᱚᱨᱫᱷᱚᱢᱟᱱ ᱡᱟᱦᱟᱸ ᱡᱮᱞᱟ ᱢᱮᱱᱟᱜᱼᱟ, ᱱᱚᱣᱟ ᱡᱮᱞᱟ ᱨᱮ ᱟᱞᱮ ᱫᱚ ᱢᱟᱭᱠᱨᱳ ᱢᱟᱭᱱᱚᱨᱤᱴᱤ ᱠᱟᱱᱟᱞᱮ, ᱵᱟᱞᱮ ᱧᱮᱞ ᱧᱟᱢᱚᱜᱼᱟ᱾ ᱯᱟᱸᱡᱟ ᱞᱮᱱᱠᱷᱟᱱ ᱫᱚ ᱵᱟᱢ ᱧᱮᱞ ᱧᱟᱢᱚᱜᱼᱟ, ᱠᱤᱱᱛᱩ ᱵᱷᱟᱞᱮ ᱵᱷᱟᱞᱮ ᱥᱚᱝᱠᱷᱚᱠ ᱢᱮᱱᱟᱜ ᱞᱮᱭᱟ, 25-30 ᱞᱟᱠᱷ ᱦᱚᱲ ᱢᱮᱱᱟᱜ ᱞᱮᱭᱟ᱾ ᱱᱤᱭᱟᱹ ᱢᱟᱱᱮ ᱦᱮᱸ, ᱱᱚᱣᱟ ᱡᱮᱞᱟ ᱨᱮ᱾ ᱡᱮᱞᱟ ᱨᱮ᱾ ᱟᱨ ᱱᱚᱰᱮ ᱟᱞᱮ ᱫᱚ ᱵᱤᱥᱮᱥ ᱠᱟᱛᱮ ᱠᱩᱴᱷᱤ ᱫᱤᱥᱚᱢ ᱨᱮᱱ ᱦᱚᱲ ᱛᱚ ᱠᱚᱞᱤᱭᱟᱨᱤ ᱨᱮᱜᱮ ᱵᱮᱥᱤ ᱮᱢᱯᱞᱚᱭᱤ᱾ ᱠᱟᱹᱴᱤᱡ ᱱᱚᱰᱮ ᱛᱤᱸᱜᱩ ᱞᱮᱱ, ᱦᱮᱸ, 25-30 ᱞᱟᱠᱷ ᱫᱚ ᱵᱟᱝ ᱦᱩᱭᱩᱜᱼᱟ᱾ ᱱᱚᱣᱟ ᱡᱟᱦᱟᱸ ᱥᱟᱨᱵᱷᱮ ᱛᱟᱦᱮᱸ ᱞᱮᱱᱟ, 10%, 8, ᱢᱟᱱᱮ ᱱᱚᱣᱟ ᱵᱟᱨᱭᱟ ᱥᱟᱵ ᱰᱤᱵᱷᱤᱥᱚᱱ ᱢᱤᱞᱟᱹᱣ ᱠᱟᱛᱮ 8%, 7%, 8% ᱯᱚᱯᱩᱞᱮᱥᱚᱱ ᱠᱟᱱᱟ ᱵᱚᱱ᱾ ᱴᱳᱴᱟᱞ ᱯᱚᱯᱩᱞᱮᱥᱚᱱ ᱨᱮ᱾ ᱟᱫᱚ ᱢᱟᱨᱮ ᱯᱚᱯᱩᱞᱮᱥᱚᱱ ᱥᱚᱢᱚᱭ ᱫᱚ ᱟᱵᱚ ᱫᱚ ᱮᱡ ᱮ 20% ᱦᱟᱹᱵᱤᱡ ᱵᱚᱱ ᱛᱟᱦᱮᱸ ᱞᱮᱱᱟ᱾ ᱡᱚᱠᱷᱚᱱ ᱜᱮ ᱤᱱᱰᱟᱥᱴᱨᱤᱭᱟᱞ ᱵᱮᱞᱴ ᱦᱩᱭᱱᱟ ᱵᱟᱝ, ᱛᱚᱠᱷᱚᱱ ᱜᱮ ᱦᱟᱸᱜ ᱟᱫᱚ ᱟᱵᱚ ᱫᱚ ᱢᱟᱭᱠᱨᱳᱭᱮᱱᱟ ᱵᱚᱱ᱾ ᱮᱴᱟᱜ ᱡᱟᱹᱛᱤ ᱠᱚ ᱦᱮᱡ ᱮᱱᱟ, ᱩᱱᱠᱩ ᱠᱚ ᱥᱚᱝᱠᱷᱟᱫᱷᱤᱠ ᱮᱱᱟ, ᱟᱵᱚ ᱫᱚ ᱩᱱ ᱥᱚᱢᱚᱭ ᱯᱟᱨᱥᱮᱱᱴᱮᱡᱽ ᱨᱮᱫᱚ ᱠᱚᱢ ᱮᱱᱟ ᱵᱚᱱ᱾ ᱢᱮᱱᱠᱷᱟᱱ ᱟᱵᱚᱣᱟᱜ ᱡᱟᱦᱟᱸ ᱱᱚᱰᱮᱱᱟᱜ ᱟᱹᱫᱤᱵᱟᱥ ᱡᱟᱦᱟᱸ ᱠᱟᱱᱟ, ᱱᱚᱣᱟ ᱫᱟᱢᱳᱫᱚᱨ ᱜᱟᱰᱟ ᱡᱟᱯᱟᱜ ᱡᱟᱯᱟᱜ ᱛᱮ ᱟᱨ ᱚᱡᱚᱭ ᱜᱟᱰᱟ ᱡᱟᱯᱟᱜ ᱡᱟᱯᱟᱜ ᱛᱮ, ᱱᱚᱣᱟ ᱡᱮᱞᱟ ᱟᱨ ᱱᱚᱣᱟ ᱛᱟᱞᱟᱛᱮ ᱱᱚᱣᱟ ᱵᱟᱱᱟᱨ ᱱᱟᱠᱷᱟ ᱫᱟᱢᱳᱫᱚᱨ ᱟᱨ ᱚᱡᱚᱭ ᱜᱟᱰᱟ ᱨᱮᱱᱟᱜ ᱡᱟᱦᱟᱸ ᱤᱭᱟᱹ ᱠᱟᱱᱟ, ᱮᱠᱫᱚᱢ ᱱᱚᱣᱟ ᱫᱚ ᱟᱹᱰᱤ ᱞᱮᱛᱟᱲ ᱜᱮ ᱢᱮᱱᱟᱜᱼᱟ᱾ ᱦᱮᱸ, ᱟᱵᱚ ᱠᱤᱱᱛᱩ ᱢᱤᱫ ᱥᱚᱢᱚᱭ ᱥᱚᱝᱠᱷᱟ ᱜᱚᱨᱤᱥᱴᱷᱚ ᱵᱚᱱ ᱛᱟᱦᱮᱸ ᱞᱮᱱᱟ᱾ ᱵᱟᱝ, ᱵᱟᱝ, ᱴᱷᱤᱠ ᱜᱮᱭᱟ᱾ ᱟᱫᱚ ᱚᱱᱮ ᱚᱱᱟ ᱡᱤᱱᱤᱥᱴᱟᱜ ᱜᱮ ᱦᱟᱸᱜ ᱟᱹᱪᱩᱨ ᱠᱟᱛᱮ ᱦᱮᱸ, ᱦᱮᱸ᱾ ᱟᱫᱚ ᱦᱩᱭᱩᱜ ᱠᱟᱱᱟ ᱡᱮ ᱴᱷᱤᱠ ᱡᱟᱦᱟᱸ ᱠᱟᱛᱷᱟ ᱢᱮᱱ ᱠᱤᱫᱟᱹᱧ ᱡᱮ 25-30᱾ ᱯᱨᱚᱛᱷᱚᱢ ᱯᱨᱚᱛᱷᱚᱢ ᱠᱷᱚᱱ, ᱯᱨᱚᱛᱷᱚᱢ ᱠᱷᱚᱱ᱾ ᱦᱮᱸ᱾ ᱡᱮ ᱱᱚᱣᱟ ᱮᱞᱟᱠᱟ ᱨᱮ ᱟᱵᱚ ᱦᱚᱲ ᱦᱚᱯᱚᱱ ᱠᱚ ᱛᱤᱱᱟᱹᱜ ᱥᱟᱸᱜᱮ ᱢᱮᱱᱟᱜ ᱠᱚᱣᱟ ᱟᱨ ᱱᱚᱣᱟ ᱮᱞᱟᱠᱟ ᱫᱚ ᱛᱤᱱᱟᱹᱜ ᱢᱟᱨᱟᱝ ᱮᱞᱟᱠᱟ ᱠᱟᱱᱟ? ᱢᱟᱱᱮ ᱱᱚᱣᱟ ᱮᱞᱟᱠᱟ ᱡᱩᱫᱤ ᱵᱚ ᱧᱮᱞᱟ, ᱟᱥᱟᱱᱥᱳᱞ ᱥᱟᱵ ᱰᱤᱵᱷᱤᱡᱮᱱ, ᱫᱩᱨᱜᱟᱯᱩᱨ ᱥᱟᱵ ᱰᱤᱵᱷᱤᱡᱮᱱ ᱟᱨ ᱯᱚᱥᱪᱤᱢ ᱵᱚᱨᱫᱷᱚᱢᱟᱱ ᱡᱟᱦᱟᱸ ᱮᱞᱟᱠᱟ ᱢᱮᱱᱟᱜᱼᱟ, 100 ᱠᱤᱞᱳᱢᱤᱴᱟᱨ ᱤᱭᱟᱹ ᱠᱟᱱᱟ ᱯᱩᱨᱩᱵ ᱯᱚᱥᱪᱤᱢ, ᱟᱨ ᱩᱛᱛᱚᱨ ᱫᱚᱠᱠᱷᱤᱱ᱾ ᱩᱛᱛᱚᱨ ᱫᱚᱠᱠᱷᱤᱱ 70 ᱠᱤᱞᱳᱢᱤᱴᱟᱨ ᱞᱮᱠᱟ ᱢᱮᱱᱟᱜᱼᱟ᱾ ᱱᱚᱣᱟ ᱵᱷᱤᱛᱨᱤ ᱨᱮ ᱟᱞᱮ ᱫᱚ 25 ᱠᱷᱚᱱ 30 ᱞᱟᱠᱷ ᱦᱚᱲ ᱢᱮᱱᱟᱜ ᱞᱮᱭᱟ᱾ ᱴᱳᱴᱟᱞ? ᱴᱳᱴᱟᱞᱤ᱾ ᱦᱮᱸ᱾ ᱟᱫᱚ ᱞᱟᱦᱟᱛᱮ ᱡᱟᱦᱟᱸ ᱠᱟᱛᱷᱟ ᱛᱟᱦᱮᱸ ᱠᱟᱱᱟ ᱡᱮ ᱟᱵᱚ ᱱᱚᱰᱮ ᱥᱚᱝᱠᱷᱟ ᱜᱚᱨᱤᱥᱴᱷᱚ ᱵᱟᱝ ᱛᱟᱦᱮᱸ ᱨᱮᱦᱚᱸ ᱛᱷᱚᱲᱟ ᱵᱚ ᱠᱚᱢ ᱵᱚ ᱛᱟᱦᱮᱸ ᱠᱟᱱᱟ, ᱠᱤᱱᱛᱩ ᱛᱟᱦᱮᱸ ᱠᱟᱱᱟ ᱠᱚ᱾ ᱱᱤᱛᱚᱜ ᱡᱚᱠᱷᱚᱱ ᱠᱳᱞ ᱯᱷᱤᱞᱰ ᱮᱦᱚᱵ ᱮᱱᱟ ᱥᱮ ᱨᱮᱞᱣᱮ ᱦᱮᱡ ᱮᱱᱟ, ᱛᱟᱨᱯᱚᱨᱮ ᱫᱚ ᱟᱫᱚ ᱮᱴᱟᱜ ᱦᱟᱲᱟᱢ ᱦᱚᱯᱚᱱ ᱠᱚ ᱱᱚᱰᱮ ᱠᱚ, ᱩᱱᱠᱩ ᱠᱚ ᱥᱚᱝᱠᱷᱟ ᱜᱚᱨᱤᱥᱴᱷᱚ ᱩᱱᱠᱩ ᱡᱟᱹᱥᱛᱤᱭᱮᱱᱟ᱾ ᱦᱤᱱᱫᱤ ᱵᱷᱟᱥᱤ, ᱵᱟᱝᱞᱟ ᱵᱷᱟᱥᱤ ᱟᱨᱚ ᱦᱚᱸ ᱜᱟᱝ ᱱᱟᱹᱭ ᱯᱟᱨᱚᱢ ᱨᱮ ᱱᱩᱠᱩ ᱱᱚᱰᱮ ᱠᱚ ᱦᱮᱡ ᱮᱱᱟ, ᱱᱚᱰᱮ ᱠᱚ ᱵᱚᱥᱚᱵᱟᱥ ᱠᱮᱫᱟ᱾ ᱟᱫᱚ ᱱᱩᱠᱩᱣᱟᱜ ᱥᱚᱝᱠᱷᱟ ᱜᱚᱨᱤᱥᱴᱷᱚᱛᱟ ᱟᱫᱚ ᱢᱟᱭᱠᱨᱳᱭᱮᱱᱟ, ᱵᱟᱞᱮ ᱧᱮᱞ ᱧᱟᱢᱚᱜᱼᱟ, ᱫᱩᱨᱵᱤᱱ ᱛᱮ ᱵᱟᱞᱮ ᱧᱮᱞ ᱧᱟᱢᱚᱜᱼᱟ᱾ ᱟᱫᱚ ᱱᱚᱣᱟ ᱠᱷᱟᱹᱛᱤᱨ ᱛᱮ ᱟᱞᱮ ᱩᱱᱟᱹᱜ ᱦᱚᱲ ᱛᱮᱱ ᱠᱟᱛᱮᱫ ᱦᱚᱸ ᱟᱵᱚ ᱡᱟᱦᱟᱸ ᱥᱟᱱᱛᱟᱲᱟᱜ ᱠᱟᱞᱪᱟᱨ ᱠᱟᱱᱟ, ᱟᱞᱮᱭᱟᱜ ᱱᱚᱰᱮ ᱜᱚᱨᱵᱚ ᱨᱮᱭᱟᱜ ᱠᱟᱛᱷᱟ ᱠᱟᱱᱟ᱾ ᱟᱞᱮ ᱱᱚᱣᱟ ᱱᱟᱹᱭ ᱟᱲᱮ ᱡᱟᱦᱟᱸ ᱢᱮᱱᱟᱜ ᱛᱟᱞᱮᱭᱟ, ᱱᱚᱰᱮ ᱜᱮ ᱦᱩᱭᱩᱜ ᱠᱟᱱᱟ ᱡᱟᱦᱟᱸ ᱛᱮᱞᱠᱩᱯᱤ ᱵᱟᱹᱨᱱᱤ ᱜᱷᱟᱴ᱾ ᱛᱮᱞᱠᱩᱯᱤ ᱵᱟᱹᱨᱱᱤ ᱜᱷᱟᱴ ᱡᱟᱦᱟᱸ ᱛᱩᱯᱩ ᱱᱟᱹᱭ ᱢᱮᱱᱟᱜᱼᱟ ᱥᱮ ᱡᱟᱝ ᱵᱳᱦᱮᱞ ᱜᱷᱟᱴ ᱢᱮᱱᱟᱜᱼᱟ, ᱱᱚᱰᱮ ᱱᱚᱣᱟ ᱢᱤᱫᱴᱮᱡ ᱥᱟᱥᱛᱨᱚ ᱢᱚᱛᱮ ᱡᱟᱦᱟᱸ ᱠᱚ ᱢᱟᱨᱮ ᱦᱟᱲᱟᱢ ᱠᱚᱣᱟᱜ ᱠᱟᱛᱷᱟ ᱡᱟᱦᱟᱸ ᱵᱳᱭ ᱢᱮᱱᱟᱜᱼᱟ ᱥᱮ ᱯᱩᱛᱷᱤ ᱢᱮᱱᱟᱜᱼᱟ, ᱚᱱᱟᱨᱮ ᱩᱞᱞᱮᱠᱷᱤᱛᱚ ᱢᱮᱱᱟᱜᱼᱟ ᱱᱚᱣᱟ ᱜᱷᱟᱴ, ᱟᱞᱮ ᱴᱷᱮᱱ ᱱᱚᱰᱮᱱᱟᱜ ᱜᱷᱟᱴ ᱨᱮ ᱩᱞᱞᱮᱠᱷᱤᱛᱚ ᱢᱮᱱᱟᱜᱼᱟ᱾ ᱟᱫᱚ ᱜᱚᱨᱚᱵᱽ ᱨᱮᱭᱟᱜ ᱠᱟᱛᱷᱟ᱾ ᱱᱤᱭᱟᱹ ᱢᱤᱫᱴᱮᱡ ᱫᱤᱠ ᱪᱟᱞᱟᱣ ᱮᱱᱟ᱾ ᱫᱤᱛᱤᱭᱚ ᱫᱤᱠ ᱦᱩᱭᱩᱜ ᱠᱟᱱᱟ, ᱟᱞᱮ ᱱᱩᱱᱟᱹᱜ ᱮᱴᱟᱜ ᱦᱟᱲᱟᱢ ᱛᱟᱦᱮᱱ ᱛᱩᱞᱩᱡ, ᱮᱴᱟᱜ ᱦᱟᱲᱟᱢ ᱦᱚᱯᱚᱱ ᱠᱚ ᱛᱟᱦᱮᱱ ᱛᱩᱞᱩᱡ, ᱟᱞᱮ ᱱᱤᱛ ᱫᱷᱟᱹᱨᱤᱡ ᱛᱮ ᱛᱮᱦᱮᱧ 24/5/2022 ᱫᱷᱟᱹᱨᱤᱡ ᱛᱮᱧ ᱞᱟᱹᱭᱫᱟ ᱡᱮ ᱟᱞᱮ ᱱᱚᱰᱮ ᱟᱹᱰᱤ, ᱢᱟᱱᱮ, ᱛᱟᱯᱟᱢ ᱠᱟᱛᱮᱫ, ᱥᱟᱝᱥᱠᱨᱤᱛᱤᱠ ᱛᱟᱯᱟᱢ ᱠᱟᱛᱮᱫ ᱟᱵᱚᱣᱟᱜ ᱠᱟᱞᱪᱟᱨ ᱫᱚᱦᱚ ᱨᱮᱭᱟᱜ ᱪᱮᱥᱴᱟ ᱢᱮᱱᱟᱜ ᱞᱮᱭᱟ᱾ ᱱᱤᱛ ᱫᱷᱟᱹᱨᱤᱡ ᱛᱮ ᱟᱵᱚ ᱱᱚᱰᱮ ᱟᱞᱮᱭᱟᱜ ᱱᱚᱣᱟ ᱟᱞᱮ ᱴᱚᱴᱷᱟ ᱨᱮ ᱠᱚᱢ ᱥᱮ ᱠᱚᱢ ᱟᱞᱮ ᱵᱟᱹᱞᱤᱭᱟᱹ ᱵᱟᱛᱷᱟᱱ ᱴᱚᱴᱷᱟ ᱨᱮ ᱱᱤᱛ ᱦᱚᱸ ᱟᱞᱮ ᱵᱟᱞᱮ, ᱢᱟᱱᱮ, ᱪᱮᱫ ᱠᱚ ᱢᱮᱱᱟ, ᱰᱤᱡᱮ ᱵᱟᱞᱮ ᱮᱞᱟᱣ ᱠᱟᱜᱼᱟ, ᱥᱚᱨᱚᱥᱚᱛᱤ ᱯᱩᱡᱟᱹ ᱵᱟᱞᱮ ᱠᱚᱨᱟᱣ ᱦᱚᱪᱚ ᱠᱟᱜᱼᱟ᱾ ᱱᱚᱜᱼᱚᱭ ᱡᱮ ᱛᱟᱯᱟᱢ ᱪᱟᱹᱞᱩᱜ ᱠᱟᱱᱟ, ᱱᱤᱭᱟᱹ ᱛᱟᱯᱟᱢ ᱢᱚᱫᱽᱫᱷᱮ ᱨᱮᱦᱚᱸ ᱚᱱᱮᱠ ᱨᱚᱠᱚᱢ ᱮᱴᱠᱮᱴᱚᱬᱮ ᱦᱩᱭ ᱠᱟᱱᱟ, ᱛᱟᱹᱣ ᱨᱮᱦᱚᱸ ᱵᱟᱞᱮ ᱵᱟᱹᱜᱤ ᱠᱟᱫᱟ, ᱛᱟᱯᱟᱢ ᱪᱟᱹᱞᱩᱜ ᱠᱟᱱ ᱜᱮᱭᱟ᱾ ᱟᱜᱮ ᱥᱮᱫ ᱪᱮᱫ ᱦᱩᱭᱩᱜ? ᱟᱪᱪᱷᱟ, ᱱᱚᱣᱟ ᱢᱟᱱᱮ ᱱᱚᱰᱮ ᱡᱟᱦᱟᱸ ᱵᱚ ᱫᱩᱲᱩᱵ ᱟᱠᱟᱱᱟ, ᱱᱚᱣᱟ ᱫᱚ ᱱᱟᱦᱟᱜ ᱵᱮᱞᱤᱭᱟ ᱵᱟᱛᱷᱟᱱ, ᱱᱚᱣᱟ ᱨᱮᱱᱟᱜ ᱯᱩᱨᱟᱹ, ᱱᱚᱣᱟ ᱨᱮᱱᱟᱜ ᱯᱚᱧᱪᱟᱭᱮᱛ, ᱵᱞᱚᱠ, ᱱᱚᱣᱟ ᱠᱚ, ᱱᱚᱣᱟ ᱨᱮᱱᱟᱜ ᱤᱭᱟᱹ ᱛᱮ᱾ ᱦᱮᱸ, ᱵᱮᱞᱤᱭᱟ ᱵᱟᱛᱷᱟᱱ, ᱱᱚᱣᱟ ᱫᱚ ᱵᱮᱞᱤᱭᱟ ᱵᱟᱛᱷᱟᱱ 10 ᱵᱮᱞᱤᱭᱟ ᱵᱟᱛᱷᱟᱱ ᱚᱧᱪᱚᱞ ᱠᱟᱱᱟ᱾ ᱦᱮᱸ᱾ ᱱᱚᱣᱟ ᱴᱚᱴᱷᱟ ᱨᱮ ᱟᱞᱮ 10ᱴᱤ ᱥᱟᱱᱛᱟᱲ ᱟᱹᱛᱩ ᱢᱤᱞᱟᱹᱣ ᱠᱟᱛᱮ 10 ᱯᱟᱲᱟ ᱜᱚᱴᱷᱚᱱ ᱦᱩᱭ ᱠᱟᱱᱟ᱾ ᱚᱱᱟ ᱥᱟᱶᱛᱮ ᱱᱚᱣᱟ ᱫᱚ ᱡᱮᱢᱟᱨᱤ ᱚᱧᱪᱚᱞ ᱨᱮ ᱯᱟᱲᱟᱜ ᱠᱟᱱᱟ᱾ ᱵᱞᱚᱠ ᱫᱚ ᱠᱟᱱᱟ, ᱢᱩᱞᱩᱠ ᱫᱚ ᱡᱟᱦᱟᱸ ᱫᱚᱵᱚᱱ ᱢᱮᱛᱟᱜ ᱠᱟᱱᱟ, ᱚᱱᱟ ᱫᱚ ᱦᱩᱭᱩᱜ ᱠᱟᱱᱟ ᱨᱟᱱᱤᱜᱚᱸᱡᱽ ᱢᱩᱞᱩᱠ᱾ ᱟᱨ ᱥᱟᱵ ᱰᱤᱵᱷᱤᱥᱚᱱ ᱫᱚ ᱟᱥᱟᱱᱥᱳᱞ ᱞᱮᱠᱟᱛᱮ, ᱟᱨ ᱡᱮᱞᱟ ᱫᱚ ᱱᱤᱛ ᱫᱚ ᱱᱟᱣᱟ ᱦᱟᱹᱴᱤᱧ, ᱯᱚᱥᱪᱤᱢ ᱵᱚᱨᱫᱷᱚᱢᱟᱱ᱾ ᱯᱚᱥᱪᱤᱢ ᱵᱚᱨᱫᱷᱚᱢᱟᱱ᱾ ᱟᱪᱪᱷᱟ, ᱟᱪᱪᱷᱟ, ᱛᱚ ᱱᱚᱰᱮ ᱛᱟᱦᱞᱮ ᱱᱚᱣᱟ ᱮᱞᱟᱠᱟ ᱨᱮᱱ ᱦᱚᱲ ᱠᱚ ᱚᱠᱟ ᱞᱮᱠᱟᱛᱮ ᱥᱮᱫᱟᱭ ᱠᱷᱚᱱ ᱠᱚ ᱟᱹᱥᱩᱞ ᱦᱤᱡᱩᱜ ᱠᱟᱱ ᱛᱟᱦᱮᱸᱫ ᱥᱮ ᱫᱤᱠᱩ ᱠᱚ ᱥᱟᱞᱟᱜ ᱛᱟᱯᱩ ᱛᱟᱯᱟᱢ, ᱢᱟᱱᱮ ᱩᱱᱠᱩᱣᱟᱜ ᱡᱤᱵᱚᱱ ᱡᱟᱯᱚᱱ ᱵᱟᱨᱮᱛᱮ ᱱᱟᱥᱮᱱᱟᱜ ᱵᱚ ᱵᱟᱲᱟᱭ ᱞᱮᱜᱮ, ᱩᱱᱫᱤᱱ ᱠᱷᱚᱱ ᱱᱤᱛᱚᱜ ᱦᱟᱹᱵᱤᱡ᱾ ᱱᱚᱰᱮ ᱯᱩᱭᱞᱟᱹ ᱫᱚ ᱡᱚᱠᱷᱚᱱ ᱟᱞᱮᱨᱮᱱ ᱵᱟᱵᱟ ᱛᱟᱠᱚ ᱡᱚᱠᱷᱚᱱ ᱠᱚ ᱛᱟᱦᱮᱸ ᱠᱟᱱᱟ, ᱛᱚᱠᱷᱚᱱ ᱫᱚ ᱟᱞᱮᱭᱟᱜ ᱫᱚ ᱢᱟᱱᱮ ᱯᱨᱚᱯᱷᱮᱥᱚᱱ ᱛᱟᱦᱮᱸ ᱠᱟᱱ ᱛᱟᱞᱮᱭᱟ ᱤᱭᱟᱹ ᱜᱮ, ᱢᱟᱱᱮ ᱪᱟᱥ ᱜᱮ, ᱪᱟᱥ ᱵᱟᱲᱤ ᱜᱮ᱾ ᱠᱤᱱᱛᱩ ᱡᱚᱠᱷᱚᱱ ᱛᱟᱨᱯᱚᱨᱮ ᱤᱭᱟᱹ ᱦᱩᱭᱱᱟ ᱠᱚ, ᱩᱱᱠᱩ ᱡᱟᱦᱟᱸᱭ ᱡᱚᱢᱤᱫᱟᱨ ᱠᱚ ᱛᱟᱦᱮᱸ ᱠᱟᱱᱟ, ᱨᱟᱡᱟ ᱠᱚᱠᱚ ᱛᱟᱦᱮᱸ ᱠᱟᱱᱟ, ᱩᱱᱠᱩ ᱠᱩᱞᱤᱭᱟᱹᱨᱤ ᱠᱚ ᱠᱷᱩᱞᱟᱹᱣ ᱠᱮᱫᱟ᱾ ᱛᱚᱠᱷᱚᱱ ᱟᱵᱚ ᱥᱟᱱᱛᱟᱲ ᱠᱚ ᱥᱟᱵ ᱥᱟᱵ ᱛᱮᱠᱚ ᱤᱫᱤᱭᱮᱫ ᱠᱚ ᱛᱟᱦᱮᱸ ᱠᱟᱹᱢᱤ ᱦᱚᱪᱚ ᱞᱟᱹᱜᱤᱫ᱾ ᱠᱟᱹᱢᱤ ᱦᱚᱪᱚ ᱠᱟᱛᱮᱫ, ᱩᱱᱠᱩ ᱯᱨᱟᱭᱵᱷᱮᱴ ᱨᱮᱠᱚ ᱠᱟᱹᱢᱤ ᱦᱚᱪᱚ ᱠᱟᱛᱮᱫ, ᱡᱟᱦᱟᱸ ᱵᱚᱱ ᱡᱮ ᱞᱮᱠᱟ ᱠᱟᱛᱮᱫ ᱠᱳᱱᱳ ᱟᱭᱤᱱ ᱵᱟᱝ ᱛᱟᱦᱮᱸ ᱠᱟᱱᱟ, ᱪᱮᱫ ᱵᱟᱝ ᱛᱟᱦᱮᱸ ᱠᱟᱱᱟ, ᱟᱹᱰᱤ ᱛᱟᱯᱟᱢ ᱠᱟᱛᱮᱫ ᱩᱱᱠᱩ ᱦᱚᱲ ᱠᱚ ᱥᱴᱨᱟᱜᱮᱞ ᱞᱮᱫᱟ᱾ ᱤᱭᱩᱱᱤᱭᱚᱱ ᱨᱮᱭᱟᱜ ᱠᱤᱪᱷᱩ ᱚᱵᱚᱫᱟᱱ ᱢᱮᱱᱟᱜᱼᱟ᱾ ᱩᱱᱠᱩ ᱦᱚᱲ ᱢᱚᱡᱽ ᱠᱚ ᱤᱭᱟᱹ ᱠᱮᱫᱟ ᱠᱚ᱾ 1973 ᱥᱟᱞᱮ ᱡᱟᱦᱟᱸ ᱜᱚᱵᱷᱚᱨᱱᱢᱮᱱᱴ ᱚᱯᱷ ᱤᱱᱰᱤᱭᱟ ᱟᱱᱰᱟᱨᱴᱮᱠᱤᱝ ᱠᱮᱫᱟᱭ ᱠᱳᱞ ᱯᱷᱤᱞᱰ, ᱚᱱᱟ ᱯᱨᱟᱭᱵᱷᱮᱴ ᱢᱟᱹᱞᱤᱠ ᱠᱚᱣᱟᱜ ᱡᱟᱦᱟᱸ ᱛᱟᱦᱮᱸ ᱠᱟᱱ ᱛᱟᱠᱚᱣᱟ, ᱫᱟᱯᱚᱴ ᱛᱟᱦᱮᱸ ᱠᱟᱱ ᱛᱟᱠᱚᱣᱟ, ᱚᱱᱟ ᱟᱱᱰᱟᱨᱴᱮᱠᱤᱝ ᱯᱚᱨᱮ ᱠᱤᱪᱷᱩ ᱠᱤᱪᱷᱩ ᱦᱚᱲ, ᱢᱟᱱᱮ ᱵᱷᱟᱞᱮ ᱦᱚᱲ, ᱡᱟᱦᱟᱸ ᱠᱚ ᱦᱚᱲ ᱠᱚ ᱠᱟᱹᱢᱤ, ᱯᱨᱚᱛᱤᱴᱟ ᱚᱲᱟᱜ ᱨᱮᱜᱮ ᱠᱳᱞ ᱯᱷᱤᱞᱰ ᱨᱮ ᱡᱟᱦᱟᱸ ᱛᱤᱱᱟᱹᱜ ᱢᱮᱱᱟᱜ ᱠᱚᱣᱟ, ᱯᱩᱴᱷᱤ ᱫᱤᱥᱚᱢ ᱨᱮ ᱡᱟᱦᱟᱸ ᱛᱤᱱᱟᱹᱜ ᱢᱮᱱᱟᱜ ᱠᱚᱣᱟ, ᱨᱟᱱᱤᱜᱚᱸᱡᱽ ᱨᱮᱱ, ᱨᱟᱱᱤᱜᱚᱸᱡᱽ ᱮᱵᱚᱝ ᱨᱟᱱᱤᱜᱚᱸᱡᱽ ᱠᱷᱚᱱ ᱵᱚᱨᱟᱠᱚᱨ ᱫᱷᱟᱹᱨᱤᱡ ᱡᱟᱦᱟᱸ ᱛᱤᱱᱟᱹᱜ ᱜᱮ ᱥᱟᱱᱛᱟᱲ ᱟᱛᱳ ᱢᱮᱱᱟᱜᱼᱟ, ᱥᱟᱱᱟᱢ ᱨᱮᱜᱮ ᱠᱚᱢ ᱥᱮ ᱠᱚᱢ ᱢᱤᱫᱴᱮᱡ ᱚᱲᱟᱜ ᱨᱮᱫᱚ ᱢᱤᱫᱴᱮᱡ ᱦᱚᱲ ᱫᱚ ᱠᱟᱹᱢᱤ ᱠᱟᱱ ᱛᱟᱦᱮᱸᱫ ᱜᱮ᱾ 1973 ᱨᱮ ᱡᱟᱦᱟᱸ ᱱᱮᱥᱱᱟᱞ ᱦᱩᱭ ᱞᱮᱱᱟ, ᱛᱟᱨᱯᱚᱨᱮ ᱠᱷᱚᱱ ᱫᱚ ᱯᱨᱚᱛᱤᱴᱤ ᱚᱲᱟᱜ ᱨᱮᱠᱚ ᱠᱟᱹᱢᱤ ᱠᱟᱱ ᱛᱟᱦᱮᱸᱫ᱾ ᱟᱫᱚ ᱱᱚᱣᱟ ᱦᱩᱭᱱᱟ, ᱢᱟᱱᱮ ᱯᱚᱨᱤᱵᱚᱨᱛᱚᱱ, ᱯᱮᱥᱟᱜᱚᱛᱚ ᱯᱚᱨᱤᱵᱚᱨᱛᱚᱱ ᱦᱮᱡ ᱮᱱᱟ᱾ ᱯᱮᱥᱟᱜᱚᱛᱚ ᱯᱚᱨᱤᱵᱚᱨᱛᱚᱱ ᱦᱮᱡ ᱮᱱ ᱠᱷᱟᱹᱛᱤᱨ ᱛᱮ ᱟᱵᱚᱣᱟᱜ ᱡᱟᱦᱟᱸ ᱢᱮᱱᱴᱟᱞᱤᱴᱤ ᱡᱟᱦᱟᱸ ᱛᱟᱦᱮᱸ ᱠᱟᱱᱟ, ᱚᱱᱟ ᱢᱮᱱᱴᱟᱞᱤᱴᱤ ᱨᱮᱱ ᱟᱵᱚ ᱵᱟᱵᱚ ᱠᱷᱟᱯ ᱠᱷᱟᱣᱟ ᱫᱟᱲᱮᱭᱟᱫᱟ᱾ ᱡᱚᱠᱷᱚᱱ ᱜᱮ ᱯᱚᱭᱥᱟ ᱠᱟᱹᱣᱰᱤ ᱦᱮᱡ ᱮᱱᱟ, ᱚᱠᱟᱨᱤᱧ ᱞᱟᱜᱟᱣᱟ, ᱵᱟᱹᱧ ᱞᱟᱜᱟᱣᱟ, ᱟᱵᱚ ᱥᱟᱱᱛᱟᱲ ᱦᱚᱲᱟᱜ ᱚᱱᱟ ᱵᱩᱫᱽᱫᱷᱤ ᱜᱮᱭᱟᱱ ᱴᱩᱠᱩ ᱵᱟᱝ ᱛᱟᱦᱮᱸ ᱠᱟᱱ ᱛᱟᱠᱚᱣᱟ᱾ ᱦᱚᱨ ᱩᱫᱩᱜ, ᱢᱟᱱᱮ ᱦᱚᱨ ᱩᱫᱩᱜ ᱨᱮᱱ ᱦᱚᱲ ᱵᱟᱠᱚ ᱛᱟᱦᱮᱸ ᱠᱟᱱᱟ᱾ ᱚᱱᱟ ᱦᱚᱛᱮᱡ ᱛᱮ ᱚᱱᱟ ᱯᱚᱭᱥᱟ ᱠᱚ ᱥᱮ ᱚᱱᱟ ᱠᱟᱹᱣᱰᱤ ᱠᱚ ᱩᱱᱠᱩ ᱮᱴᱟᱜ ᱠᱟᱹᱢᱤ ᱨᱮ ᱦᱟᱺᱰᱤ ᱯᱟᱹᱣᱨᱟᱹ ᱧᱩ ᱛᱮᱠᱚ ᱞᱟᱜᱟᱣ ᱠᱮᱫᱟ᱾ ᱟᱫᱚ ᱡᱟᱦᱟᱸ ᱤᱧᱤᱧ ᱧᱮᱞ ᱟᱠᱟᱫᱼᱟ, ᱤᱧ ᱵᱮᱠᱛᱤᱜᱚᱛᱚ ᱵᱷᱟᱵᱮ ᱡᱟᱦᱟᱸᱧ ᱧᱮᱞ ᱟᱠᱟᱫᱼᱟ, ᱡᱮ ᱟᱞᱮ ᱤᱧ ᱵᱟᱵᱟ ᱛᱟᱠᱚᱣᱟᱜ ᱥᱮ ᱤᱧ ᱢᱟᱢᱟ ᱛᱟᱠᱚᱣᱟᱜ ᱢᱚᱡᱽ ᱢᱚᱡᱽ ᱚᱲᱟᱜ ᱛᱟᱦᱮᱸ ᱠᱟᱱᱟ, ᱦᱟᱥᱟ ᱚᱲᱟᱜ ᱜᱮ ᱛᱟᱦᱮᱸ ᱠᱟᱱ ᱛᱟᱠᱚᱣᱟ, ᱵᱩᱥᱩᱵ ᱚᱲᱟᱜ, ᱵᱩᱥᱩᱵ ᱪᱷᱟᱹᱣᱱᱤ ᱛᱟᱦᱮᱸ ᱠᱟᱱ ᱛᱟᱠᱚᱣᱟ, ᱠᱤᱱᱛᱩ ᱢᱚᱡᱽ ᱢᱚᱡᱽ ᱴᱤᱯᱟᱹ ᱠᱟᱛᱮ ᱠᱚ ᱛᱟᱦᱮᱱ ᱠᱟᱱ ᱛᱟᱦᱮᱸᱫ, ᱢᱚᱡᱽ ᱜᱮ ᱥᱟᱯᱷᱟ ᱥᱩᱯᱷᱤ ᱛᱟᱦᱮᱱ ᱠᱟᱱ ᱛᱟᱦᱮᱸᱫ᱾ ᱠᱤᱱᱛᱩ ᱱᱟᱦᱟᱜ ᱠᱟᱛᱮᱫ ᱫᱚ ᱚᱱᱟ ᱯᱚᱭᱥᱟ ᱠᱚ ᱦᱮᱡ ᱠᱟᱛᱮᱫ ᱠᱤᱪᱷᱩ ᱠᱤᱪᱷᱩ ᱦᱚᱲ, ᱠᱤᱪᱷᱩ ᱠᱤᱪᱷᱩ ᱥᱟᱱᱛᱟᱲ ᱟᱹᱫᱤᱵᱟᱹᱥᱤ ᱡᱟᱦᱟᱸ ᱢᱮᱱᱟᱜ ᱠᱚᱣᱟ, ᱩᱱᱠᱩ ᱦᱚᱲ ᱠᱤᱪᱷᱩ ᱚᱞᱚᱜ ᱯᱟᱲᱦᱟᱜ ᱠᱚ ᱥᱮᱬᱟ ᱟᱠᱟᱫᱼᱟ᱾ ᱛᱟᱹᱣ ᱨᱮᱦᱚᱸ ᱡᱟᱦᱟᱸᱭ ᱚᱞᱚᱜ ᱯᱟᱲᱦᱟᱜ ᱫᱚᱨᱠᱟᱨ ᱛᱟᱦᱮᱸ ᱠᱟᱱᱟ, ᱰᱟᱠᱛᱟᱨ, PhD, MA, ᱥᱮ ᱡᱟᱦᱟᱱᱟᱜ ᱟᱨᱚ ᱢᱤᱫ ᱞᱟᱹᱴᱩ ᱯᱟᱨᱟ ᱡᱟᱦᱟᱸ ᱡᱟᱭᱜᱟ ᱥᱮᱱ ᱵᱞᱚᱠ ᱥᱛᱚᱨ ᱨᱮ ᱡᱟᱦᱟᱸ WBCS, ICS, IPS, ᱱᱚᱜᱼᱚ ᱱᱚᱣᱟ ᱠᱚ ᱡᱤᱱᱤᱥ ᱡᱟᱦᱟᱸ ᱚᱞᱚᱜ ᱯᱟᱲᱦᱟᱜ ᱫᱚᱨᱠᱟᱨ ᱛᱟᱦᱮᱸ ᱠᱟᱱᱟ, ᱱᱚᱜᱼᱚ ᱱᱚᱣᱟ ᱫᱷᱟᱹᱨᱤᱡ ᱫᱚ ᱟᱞᱮ ᱟᱥᱟᱱᱥᱳᱞ ᱥᱟᱵ ᱰᱤᱵᱷᱤᱡᱚᱱ ᱨᱮ ᱵᱟᱝᱠᱚ ᱧᱮᱞ ᱧᱟᱢᱚᱜᱼᱟ᱾ ᱵᱟᱠᱚ ᱤᱭᱟᱹ ᱠᱟᱱᱟ᱾ ᱯᱟᱲᱦᱟᱣ ᱮᱱᱟ ᱠᱚ, ᱟᱹᱰᱤ ᱛᱟᱭᱚᱢ ᱞᱮ ᱯᱟᱲᱦᱟᱣ ᱞᱮ ᱤᱭᱟᱹ ᱠᱮᱫᱟ᱾ ᱡᱚᱠᱷᱚᱱ ᱤᱧ ᱨᱮᱱ ᱜᱤᱫᱽᱨᱟᱹ ᱠᱚ ᱦᱩᱭᱱᱟ, ᱤᱧ ᱨᱮᱱ ᱜᱤᱫᱽᱨᱟᱹ ᱠᱟᱛᱮ ᱱᱚᱣᱟ ᱮᱞᱟᱠᱟ ᱢᱟ ᱛᱚᱵᱮ ᱟᱹᱱᱤᱡ ᱠᱤᱪᱷᱩ ᱠᱤᱪᱷᱩ ᱰᱮᱵᱷᱞᱚᱯ ᱦᱩᱭᱱᱟ᱾ ᱟᱫᱚ ᱱᱚᱜᱼᱚᱭ ᱡᱮ ᱵᱟᱝ ᱩᱫᱩᱜ ᱠᱷᱟᱹᱛᱤᱨ ᱛᱮ ᱟᱞᱮ ᱫᱚᱞᱮ ᱛᱟᱭᱚᱢ ᱟᱠᱟᱱᱟ᱾ ᱱᱤᱛᱚᱜ ᱞᱮ ᱪᱮᱥᱴᱟᱭᱮᱫᱟ ᱡᱮ ᱡᱟᱦᱟᱸ ᱥᱮᱫ ᱞᱟᱦᱟ ᱥᱮᱫ ᱵᱚ ᱪᱟᱞᱟᱜ, ᱧᱮᱞ ᱟᱵᱚᱱ, ᱪᱮᱥᱴᱟ ᱢᱮᱱᱟᱜ ᱛᱟᱞᱮᱭᱟ, ᱵᱟᱝ ᱦᱩᱭᱩᱜ ᱠᱟᱱᱟ, ᱵᱟᱞᱮ ᱤᱭᱟᱹᱣ ᱠᱟᱱᱟ, ᱵᱟᱞᱮ ᱦᱚᱛᱥᱟᱜ, ᱵᱟᱞᱮ ᱤᱭᱟᱹᱣ ᱠᱟᱱᱟ, ᱵᱟᱞᱮ ᱵᱷᱟᱸᱜᱟᱣ ᱠᱟᱱᱟ, ᱵᱟᱞᱮ ᱨᱟᱹᱯᱩᱫ ᱠᱟᱱᱟ, ᱪᱟᱵᱟᱭᱮᱱᱟ ᱵᱚ ᱥᱮ ᱪᱮᱫ? ᱴᱷᱤᱠ ᱜᱮᱭᱟ, ᱮᱴᱮᱠ ᱢᱮᱱᱟᱜᱼᱟ, ᱵᱤᱵᱷᱤᱱᱱᱚ ᱨᱚᱠᱚᱢ ᱥᱟᱝᱥᱠᱨᱤᱛᱤᱠ ᱮᱴᱮᱠ ᱢᱮᱱᱟᱜᱼᱟ, ᱨᱚᱲ ᱨᱮᱭᱟᱜ ᱮᱴᱮᱠ ᱢᱮᱱᱟᱜᱼᱟ, ᱛᱟᱹᱣ ᱨᱮᱦᱚᱸ ᱟᱞᱮ ᱫᱚ ᱥᱟᱱᱛᱟᱲ ᱫᱚ ᱮᱴᱟᱜ ᱮᱴᱟᱜ ᱡᱟᱭᱜᱟ ᱨᱮ ᱡᱟᱦᱟᱸ ᱧᱮᱞ ᱟᱠᱟᱱᱟ, ᱟᱯᱮ ᱡᱟᱦᱟᱸ ᱠᱚᱨᱮ ᱧᱮᱞ ᱟᱠᱟᱱᱟ ᱡᱮ ᱦᱤᱱᱫᱤ ᱛᱮ ᱠᱷᱟᱹᱞᱤ ᱠᱚ ᱨᱚᱲᱟ ᱥᱮ ᱵᱟᱝᱞᱟ ᱛᱮᱜᱮ ᱠᱚ ᱨᱚᱲᱟ, ᱦᱚᱲᱟᱜ ᱡᱟᱦᱟᱸ ᱠᱟᱞᱪᱟᱨ ᱠᱟᱱᱟ ᱮᱴᱟᱜ ᱮᱴᱟᱜ ᱡᱟᱦᱟᱸ ᱤᱱᱰᱟᱥᱴᱨᱤᱭᱟᱞ ᱵᱮᱞᱴ ᱨᱮ ᱚᱱᱠᱟ ᱫᱚ ᱵᱟᱹᱪᱩᱜᱼᱟ᱾ ᱟᱞᱮ ᱱᱚᱰᱮ ᱨᱟᱱᱤᱜᱚᱸᱡᱽ ᱨᱮᱫᱚ ᱠᱚᱢ ᱥᱮ ᱠᱚᱢ ᱱᱚᱣᱟ ᱠᱟᱛᱮ ᱨᱟᱱᱤᱜᱚᱸᱡᱽ ᱟᱥᱟᱱᱥᱳᱞ ᱥᱟᱵ ᱰᱤᱵᱷᱤᱡᱚᱱ ᱜᱚᱨᱵᱚ ᱠᱟᱛᱮᱧ ᱢᱮᱱ ᱫᱟᱲᱮᱭᱟᱜᱼᱟ ᱡᱮ ᱟᱞᱮ ᱫᱚ ᱢᱮᱱᱟᱜ ᱛᱟᱞᱮ ᱱᱤᱛ ᱦᱚᱸ, ᱱᱤᱛ ᱦᱚᱸ ᱥᱟᱱᱛᱟᱲ ᱛᱮᱞᱮ ᱨᱚᱲᱟ ᱟᱨ ᱥᱟᱱᱛᱟᱲ ᱛᱮᱞᱮ ᱵᱟᱯᱞᱟ ᱵᱤᱦᱟᱹᱜᱼᱟ᱾ ᱟᱹᱰᱤ ᱟᱹᱰᱤ ᱦᱟᱦᱟᱲᱟᱜ ᱠᱟᱛᱷᱟ᱾ ᱫᱟᱬᱟ ᱟᱠᱟᱫ ᱜᱤᱭᱟᱹᱧ, ᱫᱟᱬᱟ ᱵᱷᱟᱬᱟ ᱫᱩᱢᱠᱟᱹ ᱦᱚᱸᱧ ᱥᱮᱱ ᱟᱠᱟᱱᱟ, ᱟᱯᱮ ᱥᱮᱫ ᱩᱲᱤᱥᱥᱟ ᱦᱚᱸᱧ ᱥᱮᱱ ᱟᱠᱟᱱᱟ, ᱚᱱᱛᱮ ᱦᱚᱸᱧ ᱥᱮᱱ ᱟᱠᱟᱱᱟ, ᱠᱤᱱᱛᱩ ᱡᱟᱦᱟᱸ ᱠᱚᱫᱚ ᱢᱤᱥᱨᱚᱱ ᱠᱟᱱᱟ, ᱥᱟᱝᱥᱠᱨᱤᱛᱤᱠ ᱡᱟᱦᱟᱸ ᱢᱤᱥᱨᱚᱱ ᱠᱟᱱᱟ, ᱤᱧ ᱧᱮᱞ ᱠᱮᱫᱟ, ᱩᱲᱤᱥᱥᱟ ᱨᱮᱧ ᱧᱮᱞ ᱠᱮᱫᱟ, ᱚᱱᱮ ᱡᱟᱦᱟᱸ ᱯᱩᱨᱩᱞᱤᱭᱟᱹ ᱜᱷᱚᱱᱴᱟ ᱥᱟᱛᱮ ᱟᱵᱚᱣᱟᱜ ᱫᱚᱝ ᱞᱟᱜᱽᱲᱮ ᱠᱚ ᱢᱮᱥᱟᱞ ᱠᱟᱣᱫᱟ᱾ ᱦᱟᱱᱛᱮ ᱦᱚᱸ ᱪᱮᱫ ᱞᱮᱠᱟ ᱚᱱᱟ ᱤᱝᱨᱮᱡᱤᱭᱟᱜ ᱡᱟᱦᱟᱸ ᱠᱚ ᱢᱮᱱᱟᱜᱼᱟ, ᱮᱝᱞᱳ ᱤᱱᱰᱤᱭᱟ ᱫᱩᱢᱠᱟ ᱥᱮᱭᱟᱜ, ᱚᱱᱟ ᱠᱚ ᱢᱮᱥᱟᱞ ᱠᱟᱣᱫᱟ᱾ ᱠᱤᱱᱛᱩ ᱟᱞᱮ ᱴᱷᱮᱱ ᱫᱚ ᱱᱤᱛ ᱫᱷᱟᱹᱨᱤᱡ ᱛᱮ ᱱᱚᱣᱟ ᱠᱚ ᱱᱟᱹᱭ ᱱᱚᱣᱟ ᱥᱟᱞ ᱠᱚᱢ ᱥᱮ ᱠᱚᱢ ᱫᱚ ᱟᱞᱮ ᱯᱚᱥᱪᱤᱢ ᱵᱚᱨᱫᱷᱚᱢᱟᱱ ᱨᱮᱫᱚ ᱱᱤᱛ ᱦᱚᱸ ᱛᱷᱚᱲᱟ ᱛᱷᱚᱲᱟ ᱞᱮ ᱵᱟᱧᱪᱟᱣ ᱫᱚᱦᱚ ᱠᱟᱜᱼᱟ᱾ ᱛᱤᱱ ᱫᱤᱱ ᱞᱮ ᱵᱟᱧᱪᱟᱣ ᱫᱟᱲᱮᱭᱟᱜ ᱠᱟᱱᱟ, ᱱᱚᱣᱟ ᱜᱮ ᱠᱟᱛᱷᱟ ᱠᱟᱱᱟ᱾ ᱴᱷᱤᱠ ᱟᱪᱷᱮ, ᱟᱫᱚ ᱧᱮᱞ ᱟᱵᱚᱱ, ᱛᱟᱯᱟᱢ ᱟᱵᱚ᱾ ᱡᱩᱫᱤ ᱱᱚᱜᱼᱚᱭ ᱡᱮ ᱢᱤᱰᱤᱭᱟ, ᱱᱚᱜᱼᱚᱭ ᱜᱚᱱᱚᱢᱟᱫᱽᱫᱷᱚᱢ ᱦᱮᱡ ᱠᱟᱱᱟ, ᱵᱤᱵᱷᱤᱱᱱᱚ ᱤᱭᱟᱹ ᱦᱮᱡ ᱠᱟᱱᱟ, ᱥᱳᱥᱟᱞ ᱢᱤᱰᱤᱭᱟ ᱦᱮᱡ ᱠᱟᱱᱟ, ᱥᱮ ᱢᱮᱱ ᱥᱴᱨᱤᱢ ᱢᱤᱰᱤᱭᱟ ᱦᱮᱡ ᱠᱟᱱᱟ, ᱱᱚᱣᱟ ᱠᱚᱨᱮ ᱡᱩᱫᱤ ᱱᱩᱠᱩ ᱡᱟᱦᱟᱸᱭ ᱠᱚᱠᱚ ᱢᱮᱱᱟᱜ ᱠᱚᱣᱟ, ᱥᱟᱝᱥᱠᱨᱤᱛᱤᱠ ᱡᱚᱜᱚᱛ ᱡᱟᱦᱟᱸᱭ ᱠᱚᱠᱚ ᱢᱮᱱᱟᱜ ᱠᱚᱣᱟ, ᱩᱱᱠᱩ ᱠᱚ ᱛᱩᱞᱟᱹᱣ ᱫᱷᱚᱨᱟᱣ ᱠᱷᱟᱡ, ᱟᱵᱚᱣᱟᱜ ᱡᱟᱦᱟᱸ ᱥᱟᱱᱛᱟᱲᱟᱜ ᱢᱟᱨᱮᱭᱟᱜ ᱥᱟᱱᱛᱟᱲᱟᱜ ᱡᱟᱦᱟᱸ ᱠᱟᱞᱪᱟᱨ ᱠᱚ ᱢᱮᱱᱟᱜᱼᱟ, ᱥᱮ ᱥᱟᱝᱥᱠᱨᱤᱛᱤᱠ ᱢᱮᱱᱟᱜ ᱛᱟᱵᱚᱱᱟ, ᱟᱹᱨᱤᱪᱟᱹᱞᱤ ᱢᱮᱱᱟᱜ ᱛᱟᱵᱚᱱᱟ, ᱚᱱᱟ ᱠᱚ ᱡᱩᱫᱤ ᱠᱚ ᱫᱚᱦᱚᱭ ᱠᱷᱟᱡ, ᱛᱟᱦᱚᱞᱮ ᱨᱮᱠᱚᱨᱰ ᱦᱚᱸ ᱛᱟᱦᱮᱱᱟ᱾ ᱟᱨ ᱟᱵᱚᱣᱟᱜ ᱡᱟᱦᱟᱸ ᱤᱭᱟᱹ ᱠᱟᱱ ᱛᱟᱵᱚᱱᱟ, ᱚᱠᱚᱭ ᱠᱟᱱᱟ ᱵᱚᱱ, ᱥᱟᱱᱛᱟᱲ ᱫᱚ ᱚᱠᱚᱭ ᱠᱟᱱᱟ ᱵᱚᱱ, ᱚᱠᱟ ᱠᱷᱚᱱ ᱵᱚᱱ ᱦᱮᱡ ᱮᱱᱟ, ᱱᱚᱜᱼᱚ ᱱᱟ ᱡᱤᱱᱤᱥ ᱠᱚ ᱫᱚᱦᱚ, ᱛᱩᱞᱟᱹ ᱫᱷᱚᱨᱟ ᱞᱮᱠᱷᱟᱡ, ᱛᱟᱦᱚᱞᱮ ᱫᱚ ᱵᱤᱥᱥᱚ ᱥᱛᱚᱨ ᱨᱮ ᱥᱮ ᱱᱮᱥᱱᱟᱞ ᱥᱛᱚᱨ ᱨᱮ ᱥᱮᱱ ᱠᱚᱜᱼᱟ᱾ ᱤᱧᱟᱹᱜ ᱱᱚᱜᱼᱚ ᱱᱟ ᱜᱮ ᱟᱥ ᱛᱟᱦᱮᱸ ᱠᱟᱱᱟ᱾ ᱡᱟᱦᱟᱸᱭ ᱠᱚ ᱚᱞᱚᱜ ᱯᱟᱲᱦᱟᱜ ᱠᱚ ᱥᱮᱬᱟ ᱠᱮᱫ ᱛᱟᱵᱚᱱᱟ, ᱢᱩᱥᱠᱤᱞ ᱫᱚ ᱱᱚᱰᱮ ᱜᱮ ᱦᱩᱭᱩᱜ ᱠᱟᱱᱟ, ᱡᱟᱦᱟᱸᱭ ᱠᱚ ᱚᱞᱚᱜ ᱯᱟᱲᱦᱟᱜ ᱠᱚ ᱥᱮᱬᱟ ᱠᱮᱫᱟ ᱠᱚ, PhD ᱠᱮᱫᱟ ᱠᱚ, ᱤᱭᱟᱹ ᱠᱮᱫᱟ ᱠᱚ, ᱟᱫᱚ ᱡᱚᱠᱷᱚᱱ ᱢᱤᱫᱴᱮᱡ ᱡᱟᱭᱜᱟ ᱠᱚ ᱯᱳᱸᱣᱪᱷᱟᱜ ᱠᱟᱱᱟ, ᱡᱟᱭᱜᱟ ᱠᱚ ᱯᱳᱸᱣᱪᱷᱟᱜ ᱠᱟᱱ ᱛᱟᱵᱚᱱ, ᱩᱱᱠᱩ ᱫᱚ ᱛᱚᱠᱷᱚᱱ ᱫᱚ ᱟᱵᱚᱣᱟᱜ ᱥᱚᱛᱛᱟ ᱥᱮ ᱟᱵᱚᱣᱟᱜ ᱥᱟᱝᱥᱠᱨᱤᱛᱤᱠ ᱥᱮ ᱟᱵᱚ ᱚᱠᱚᱭ, ᱤᱧ ᱚᱠᱚᱭ ᱠᱟᱹᱱᱟᱹᱧ, ᱛᱚᱠᱷᱚᱱ ᱫᱚ ᱩᱱᱤ ᱦᱤᱲᱤᱧ ᱮᱫᱟᱭ᱾ ᱱᱚᱣᱟ ᱜᱮ ᱫᱩᱠ ᱨᱮᱭᱟᱜ ᱠᱟᱛᱷᱟ ᱠᱟᱱᱟ᱾ ᱡᱩᱫᱤ ᱡᱟᱦᱟᱸ ᱛᱤᱱᱟᱹᱜ ᱚᱞᱚᱜ ᱯᱟᱲᱦᱟᱜ ᱵᱚ ᱥᱮᱬᱟ ᱠᱮᱫ ᱛᱟᱵᱚᱱᱟ, ᱩᱱᱠᱩ ᱡᱩᱫᱤ ᱛᱟᱭᱚᱢ ᱥᱮᱫ ᱦᱚᱸᱠᱚ ᱵᱮᱸᱜᱮᱫ ᱞᱮᱠᱷᱟᱡ, ᱛᱟᱭᱚᱢ ᱥᱮᱫ ᱠᱚ ᱧᱮᱞ ᱞᱮᱠᱷᱟᱡ, ᱛᱟᱦᱚᱞᱮ ᱤᱧᱟᱹᱜ ᱢᱚᱱᱮ ᱫᱚ ᱦᱩᱭᱩᱜ ᱠᱟᱱᱟ, ᱤᱧᱟᱹᱜ ᱵᱮᱠᱛᱤᱜᱚᱛᱚ ᱢᱚᱱᱮ ᱦᱚᱸ ᱦᱩᱭᱩᱜ ᱠᱟᱱᱟ ᱡᱮ ᱟᱵᱚ ᱫᱚ ᱩᱱᱟᱹᱜ ᱞᱤᱪᱟᱹᱲ ᱫᱚ ᱵᱟᱵᱚ ᱛᱟᱦᱮᱸ ᱠᱚᱜᱼᱟ ᱦᱚᱭᱛᱳ᱾ ᱡᱟᱦᱟᱸ ᱛᱤᱱᱟᱹᱜ ᱜᱮᱠᱚ ᱛᱟᱦᱮᱸ ᱠᱟᱱᱟ ᱚᱞᱚᱜ ᱯᱟᱲᱦᱟᱜ, ᱠᱳᱞᱯᱷᱤᱞᱰ ᱨᱮᱦᱚᱸ ᱦᱚᱲ ᱥᱟᱱᱛᱟᱲ ᱠᱚ ᱛᱟᱦᱮᱸ ᱠᱟᱱᱟ, ᱠᱳᱞᱯᱷᱤᱞᱰ ᱨᱮᱦᱚᱸ ᱥᱟᱱᱛᱟᱲ ᱠᱚ ᱛᱟᱦᱮᱸ ᱠᱟᱱᱟ, ᱚᱞᱚᱜ ᱯᱟᱲᱦᱟᱜ ᱚᱯᱷᱤᱥᱟᱨ ᱦᱚᱸᱠᱚ ᱛᱟᱦᱮᱸ ᱠᱟᱱᱟ, ᱱᱚᱝᱠᱟ ᱠᱮᱨᱟᱱᱤ ᱨᱮᱦᱚᱸ ᱠᱚ ᱛᱟᱦᱮᱸ ᱠᱟᱱᱟ, ᱚᱯᱷᱤᱥ ᱠᱚᱨᱮ ᱠᱚ ᱠᱟᱹᱢᱤᱭᱮᱫ ᱛᱟᱦᱮᱸᱫ᱾ ᱩᱱᱠᱩ ᱦᱚᱲ ᱪᱮᱫ ᱞᱮᱠᱟ ᱪᱮᱠᱟᱜ ᱟᱵᱚ, ᱚᱠᱟ ᱛᱮᱵᱚ ᱪᱮᱫ ᱵᱚ ᱞᱟᱦᱟᱜᱼᱟ, ᱱᱚᱣᱟ ᱠᱚ ᱵᱤᱥᱚᱭ ᱛᱮ ᱩᱱᱠᱩ ᱥᱚᱢᱚᱭ ᱵᱟᱝ ᱛᱟᱦᱮᱸ ᱠᱟᱱ ᱛᱟᱠᱚᱣᱟ, ᱦᱚᱲ ᱠᱚ ᱞᱟᱹᱭ ᱟᱠᱚᱣᱟ, ᱟᱛᱳ ᱠᱚ ᱦᱤᱡᱩᱜᱼᱟ, ᱦᱮᱡ ᱠᱟᱛᱮ ᱠᱚ ᱞᱟᱹᱭ ᱟᱠᱚᱣᱟ᱾ ᱮᱴᱟᱜ ᱦᱟᱲᱟᱢ ᱦᱚᱯᱚᱱ ᱡᱟᱦᱟᱸ ᱛᱤᱱᱟᱹᱜ ᱠᱚ ᱪᱷᱚᱭᱟᱜ ᱵᱚᱱ, ᱚᱱᱟ ᱜᱮᱵᱚᱱ ᱧᱟᱢ ᱠᱮᱫᱟ᱾ ᱟᱪᱪᱷᱟ, ᱱᱚᱜᱼᱚᱭ ᱡᱮ ᱢᱤᱫᱴᱟᱝ ᱤᱱᱰᱟᱥᱴᱨᱤᱭᱟᱞ ᱡᱚᱠᱷᱚᱱ ᱜᱮ ᱦᱩᱭᱩᱜᱼᱟ, ᱦᱮᱸ᱾ ᱟᱹᱨᱩ ᱯᱷᱮᱨᱟᱣ ᱫᱚ ᱦᱩᱭᱩᱜᱼᱟ, ᱡᱮᱦᱮᱛᱩ ᱤᱧ ᱦᱚᱸ ᱡᱟᱢᱥᱮᱫᱽᱯᱩᱨ ᱨᱮᱱ ᱠᱟᱹᱱᱟᱹᱧ, ᱥᱩᱨ ᱨᱮ ᱟᱞᱮ ᱫᱚ ᱤᱭᱩᱨᱮᱱᱤᱭᱟᱢ ᱢᱟᱭᱤᱱᱥ ᱦᱚᱸ ᱢᱮᱱᱟᱜᱼᱟ, ᱢᱟᱱᱮ ᱦᱚᱲ ᱠᱚᱣᱟᱜ ᱡᱟᱦᱟᱸ ᱤᱧ ᱧᱮᱞ ᱟᱠᱟᱫ ᱟᱹᱧ, ᱢᱟᱱᱮ ᱱᱚᱰᱮ ᱚᱱᱮ ᱡᱮ ᱱᱤᱛᱚᱜ ᱡᱟᱦᱟᱸᱢ ᱞᱟᱹᱭ ᱠᱮᱜᱼᱟ ᱡᱮ ᱴᱟᱴᱠᱟ ᱜᱮ ᱡᱚᱠᱷᱚᱱ ᱢᱤᱫ ᱦᱚᱲ ᱪᱟᱹᱠᱨᱤ ᱧᱟᱢ ᱠᱮᱜᱼᱟ, ᱢᱤᱫᱴᱤᱡ ᱴᱟᱠᱟ ᱦᱮᱡ ᱮᱱᱟ, ᱛᱚ ᱦᱚᱲ ᱠᱚᱣᱟᱜ ᱢᱟᱱᱚᱥᱤᱠ ᱥᱮ ᱠᱟᱞᱪᱟᱨᱟᱞ ᱟᱹᱰᱤ ᱨᱚᱠᱚᱢ ᱚᱠᱟ ᱞᱮᱠᱟᱱᱟᱜ ᱯᱚᱨᱤᱵᱚᱨᱛᱚᱱ ᱦᱩᱭᱩᱜᱼᱟ? ᱡᱩᱫᱤ ᱱᱚᱣᱟ ᱠᱟᱞᱪᱟᱨ ᱯᱚᱨᱤᱵᱚᱨᱛᱚᱱ, ᱠᱟᱞᱪᱟᱨᱟᱞ ᱯᱚᱨᱤᱵᱚᱨᱛᱚᱱ ᱡᱟᱦᱟᱸ ᱜᱷᱚᱴᱚᱱᱟ ᱜᱷᱚᱴᱟᱜ ᱠᱟᱱᱟ, ᱚᱱᱟ ᱨᱮ ᱦᱩᱭᱩᱜ ᱠᱟᱱᱟ ᱥᱚᱵ ᱠᱷᱚᱡ ᱫᱩᱨᱵᱚᱞᱚᱛᱟ ᱡᱤᱱᱤᱥ ᱡᱟᱭᱜᱟ ᱡᱟᱦᱟᱸ ᱠᱟᱱᱟ, ᱟᱵᱚᱨᱮᱱ ᱢᱟᱹᱡᱷᱤ ᱯᱟᱨᱟᱱᱤᱠᱟᱜ ᱫᱩᱨᱵᱚᱞᱚᱛᱟ ᱢᱮᱱᱟᱜ ᱛᱟᱠᱚᱣᱟ᱾ ᱴᱷᱤᱠ ᱟᱪᱷᱮ, ᱢᱟᱹᱡᱷᱤ ᱯᱟᱨᱟᱱᱤᱠ ᱡᱩᱫᱤ ᱢᱚᱡᱽ ᱛᱮᱠᱚ ᱥᱚᱠᱛᱚ ᱦᱟᱛ ᱛᱮᱠᱚ ᱥᱟᱵ ᱠᱟᱛᱮ ᱠᱚ ᱚᱱᱟ ᱥᱟᱵ ᱫᱚᱦᱚ ᱞᱮᱠᱷᱟᱡ, ᱛᱟᱦᱚᱞᱮ ᱤᱧᱟᱹᱜ ᱢᱚᱱᱮ ᱦᱩᱭᱩᱜ ᱠᱟᱱᱟ ᱡᱮ ᱚᱱᱟ ᱫᱚ ᱩᱱᱟᱹᱜ ᱫᱚ ᱵᱟᱝ ᱵᱟᱹᱲᱤᱡ ᱠᱚᱜᱼᱟ᱾ ᱠᱤᱱᱛᱩ ᱢᱩᱥᱠᱤᱞ ᱫᱚ ᱦᱩᱭᱩᱜ ᱠᱟᱱᱟ, ᱥᱟᱱᱛᱟᱲ ᱨᱮᱱ ᱡᱟᱦᱟᱸᱭ ᱠᱚ ᱢᱟᱹᱡᱷᱤ ᱢᱟᱹᱞᱤᱠ ᱠᱟᱱᱟ ᱠᱚ, ᱟᱛᱳ ᱠᱚ ᱯᱚᱨᱤᱪᱟᱞᱚᱱᱟᱭᱮᱫᱟ, ᱟᱛᱳ ᱠᱚ ᱯᱚᱨᱤᱪᱟᱞᱚᱱᱟᱭᱮᱫᱟ, ᱩᱱᱠᱩ ᱦᱚᱲ ᱚᱱᱟ ᱱᱤᱭᱮ ᱢᱟᱛᱷᱟ ᱵᱮᱛᱷᱟ ᱵᱟᱹᱱᱩᱜ ᱛᱟᱠᱚᱣᱟ᱾ ᱱᱚᱰᱮ ᱜᱮ ᱫᱩᱠ ᱨᱮᱭᱟᱜ ᱠᱟᱛᱷᱟ ᱫᱚ᱾ ᱵᱨᱤᱦᱚᱛᱛᱚᱨ ᱚᱝᱥᱚ᱾ ᱦᱮᱸ, ᱟᱫᱚ ᱵᱨᱤᱦᱚᱛᱛᱚᱨ ᱚᱝᱥᱚ, ᱠᱤᱪᱷᱩ ᱠᱤᱪᱷᱩ ᱚᱝᱥᱚ ᱢᱮᱱᱟᱜ ᱠᱚᱣᱟ ᱠᱚ ᱪᱤᱱᱛᱟᱹ ᱵᱷᱟᱵᱽᱱᱟᱭᱟ, ᱠᱤᱱᱛᱩ ᱩᱱᱠᱩ ᱫᱚ ᱠᱚᱢ ᱧᱚᱜ, ᱠᱚᱢ ᱜᱮᱭᱟ ᱠᱚ᱾ ᱡᱩᱫᱤ ᱢᱟᱱᱮ ᱵᱨᱤᱦᱚᱛᱛᱚᱨ ᱚᱝᱥᱚ ᱡᱩᱫᱤ ᱵᱟᱭ ᱪᱤᱱᱛᱟᱹᱭᱟ ᱟᱨ ᱛᱷᱚᱲᱟ ᱜᱟᱱ ᱦᱚᱲ ᱠᱚ ᱪᱤᱱᱛᱟᱹᱭᱟ, ᱛᱟᱦᱚᱞᱮ ᱛᱚ ᱢᱩᱥᱠᱤᱞ ᱠᱟᱱ ᱜᱮᱭᱟ ᱛᱚ, ᱚᱱᱟ ᱵᱟᱝ ᱯᱷᱚᱞᱚᱯᱨᱚᱥᱩᱜᱼᱟ᱾ ᱦᱚᱸᱜᱼᱚᱭ ᱡᱮ ᱱᱚᱜᱼᱚ ᱱᱚᱣᱟ ᱫᱩᱨᱵᱚᱞᱚᱛᱟ ᱢᱮᱱᱟᱜ ᱛᱟᱵᱚᱱᱟ, ᱟᱵᱚ ᱱᱚᱰᱮ ᱢᱚᱛᱚᱡ ᱫᱚ ᱵᱟᱝ, ᱱᱚᱰᱮ ᱟᱞᱮ ᱨᱟᱱᱤᱜᱚᱸᱡᱽ ᱥᱮ ᱫᱩᱨᱜᱟᱯᱩᱨ ᱥᱮ ᱯᱚᱥᱪᱤᱢ ᱵᱚᱨᱫᱷᱚᱢᱟᱱ ᱢᱚᱛᱚᱡ ᱫᱚ ᱵᱟᱝ, ᱯᱩᱨᱟᱹ ᱵᱷᱟᱨᱚᱛ ᱵᱚᱨᱥᱚ ᱨᱮ ᱡᱟᱦᱟᱸ ᱠᱚᱨᱮ ᱜᱮ ᱢᱮᱱᱟᱜ ᱠᱚᱣᱟ ᱦᱚᱲ, ᱥᱟᱱᱛᱟᱲ ᱢᱮᱱᱟᱜ ᱠᱚᱣᱟ, ᱩᱲᱤᱥᱥᱟ ᱦᱳᱠ, ᱡᱷᱟᱲᱠᱷᱚᱸᱰ ᱦᱳᱠ, ᱡᱷᱟᱲᱠᱷᱚᱸᱰ ᱨᱮᱱ ᱦᱚᱲ ᱫᱚ ᱢᱟ ᱢᱟᱱᱚᱛᱟᱱ ᱜᱚᱢᱠᱮ, ᱟᱫᱚ ᱢᱮᱱ ᱯᱮ ᱡᱟᱦᱟᱸ ᱥᱚᱢᱟᱞᱳᱪᱚᱱᱟᱭᱮᱫ ᱞᱮᱭᱟᱭ, ᱢᱮᱨᱚᱢ ᱵᱟᱠᱚ ᱢᱮᱛᱟ ᱠᱚᱣᱟ, ᱵᱟᱹᱠᱨᱤ ᱠᱚ ᱢᱮᱛᱟ ᱠᱚᱣᱟ, ᱨᱩᱯᱤᱭᱟᱹ ᱠᱚ ᱢᱮᱱᱟ᱾ ᱪᱮᱫᱟᱜ ᱵᱷᱟᱹᱭ? ᱟᱢᱟᱜ ᱵᱷᱟᱥᱟ ᱢᱮᱱᱫᱟ ᱠᱟᱹᱣᱰᱤ ᱢᱮᱱᱟᱜ ᱛᱟᱢᱟ, ᱴᱟᱠᱟ ᱯᱚᱭᱥᱟ, ᱴᱟᱠᱟ ᱯᱚᱭᱥᱟ ᱢᱮᱱ ᱢᱮ᱾ ᱟᱢ ᱫᱚ ᱪᱮᱫᱟᱜ ᱚᱱᱠᱟ ᱫᱚᱢ ᱢᱮᱱᱟ? ᱢᱚᱡᱽ ᱜᱮ ᱢᱮᱱ ᱛᱟᱵᱚᱱ, ᱟᱵᱚᱣᱟᱜ ᱥᱟᱱᱛᱟᱲ ᱫᱚ ᱵᱷᱟᱥᱟ ᱫᱚ ᱟᱞᱚ ᱯᱮ ᱵᱤᱠᱨᱤᱛᱤᱭᱟ᱾ ᱢᱚᱡᱽ ᱛᱮᱵᱚ ᱢᱮᱱ᱾ ᱟᱞᱮ ᱱᱚᱰᱮ ᱱᱩᱱᱟᱹᱜ ᱮᱴᱮᱠ, ᱱᱩᱱᱟᱹᱜ ᱦᱟᱢᱞᱟ, ᱛᱟᱹᱨ ᱥᱩᱫᱷᱟᱹ ᱤᱧ ᱚᱞᱚᱜ ᱯᱟᱲᱦᱟᱜ ᱵᱟᱹᱧ ᱵᱟᱲᱟᱭᱟ, ᱢᱟᱱᱚᱛᱟᱱ ᱜᱚᱢᱠᱮ, ᱠᱤᱱᱛᱩ ᱛᱟᱹᱣ ᱨᱮᱦᱚᱸ ᱟᱵᱚᱣᱟᱜ ᱡᱟᱦᱟᱸ ᱥᱚᱝᱥᱠᱨᱤᱛᱤ ᱠᱟᱱ ᱛᱟᱵᱚᱱ, ᱚᱱᱟ ᱱᱤᱭᱮ ᱟᱫᱚ ᱪᱚᱨᱪᱟ ᱫᱚ ᱢᱮᱱᱟᱜᱼᱟ᱾ ᱤᱱᱟᱹᱜ ᱤᱭᱟᱹ ᱫᱚ ᱵᱟᱝ ᱠᱟᱱᱟ᱾ ᱟᱨ ᱡᱩᱫᱤ ᱛᱚᱠᱷᱚᱱ ᱡᱩᱫᱤᱢ ᱠᱩᱞᱤᱧ ᱠᱷᱟᱱ, ᱛᱟᱦᱚᱞᱮ ᱚᱞᱚᱜ ᱯᱟᱲᱦᱟᱜ ᱜᱮ ᱫᱳᱥ ᱠᱟᱱ ᱛᱟᱵᱚᱱ? ᱫᱳᱥ ᱠᱚᱫᱚ ᱵᱟᱝ ᱠᱟᱱ ᱛᱟᱵᱚᱱᱟ᱾ ᱩᱱᱠᱩ ᱦᱚᱲ ᱠᱤᱪᱷᱩ ᱠᱤᱪᱷᱩ ᱱᱤᱛᱚᱜ ᱱᱚᱜᱼᱚᱭ ᱵᱤᱴᱤ ᱛᱟᱠᱚ ᱠᱚ ᱥᱮᱱ ᱮᱱᱟ, ᱵᱮᱴᱟ ᱛᱟᱠᱚ ᱠᱚ ᱥᱮᱱ ᱮᱱᱟ, ᱠᱚᱞᱮᱡᱽ ᱠᱚ ᱥᱮᱱ ᱮᱱᱟ, ᱩᱱᱠᱩ ᱜᱤᱫᱽᱨᱟᱹ ᱫᱚᱝ ᱞᱟᱜᱽᱲᱮ ᱠᱚ ᱚᱸᱰᱮ ᱠᱚ ᱤᱭᱟᱹ ᱠᱮᱫᱮ, ᱩᱫᱩᱜ ᱟᱫ ᱠᱚᱣᱟ ᱠᱚ ᱠᱚᱞᱮᱡᱽ ᱨᱮ᱾ ᱱᱚᱣᱟ ᱜᱚᱨᱚᱵᱽ ᱨᱮᱭᱟᱜ ᱠᱟᱛᱷᱟ ᱠᱟᱱ ᱛᱟᱵᱚᱱᱟ᱾ ᱥᱮᱱ ᱮᱱᱟ ᱠᱚ, ᱱᱤᱝᱠᱟᱱ ᱦᱚᱲ ᱨᱮᱱ ᱜᱤᱫᱽᱨᱟᱹ ᱥᱮᱱ ᱮᱱᱛᱮ ᱚᱱᱟ ᱫᱚ ᱩᱫᱩᱜ ᱠᱮᱫᱟ ᱠᱚ᱾ ᱞᱟᱦᱟ ᱛᱮᱫᱚ ᱵᱟᱠᱷᱟᱡ ᱫᱚ ᱥᱟᱱᱛᱟᱲ ᱫᱚ ᱵᱟᱠᱚ ᱨᱚᱲᱮᱫ ᱛᱟᱦᱮᱸᱫ, ᱵᱟᱝᱞᱟ ᱛᱮᱠᱚ ᱨᱚᱲᱮᱫ ᱛᱟᱦᱮᱸᱫ᱾ ᱤᱥᱠᱩᱞ ᱠᱚᱞᱮᱡᱽ ᱠᱚᱨᱮ᱾ ᱤᱥᱠᱩᱞ ᱠᱚᱞᱮᱡᱽ ᱠᱚᱨᱮ᱾ ᱱᱤᱛᱚᱜ ᱫᱚ ᱡᱚᱠᱷᱚᱱ ᱱᱚᱣᱟ ᱠᱚ ᱩᱫᱩᱜ ᱠᱮᱫᱟ ᱵᱟᱝ, ᱛᱚᱠᱷᱚᱱ ᱚᱸᱰᱮᱱ ᱠᱚ ᱡᱟᱦᱟᱸᱭ ᱯᱨᱚᱯᱷᱮᱥᱚᱨ ᱠᱚ ᱢᱮᱱᱟᱜ ᱠᱚᱣᱟ, ᱯᱨᱤᱱᱥᱤᱯᱟᱞ ᱠᱚ ᱢᱮᱱᱟᱜ ᱠᱚᱣᱟ, ᱩᱱᱠᱩ ᱦᱚᱲ ᱠᱚ ᱢᱮᱱᱫᱟ, "ᱦᱮᱸ, ᱛᱳᱢᱟᱫᱮᱨ ᱤᱭᱮ ᱛᱚ ᱵᱷᱟᱞᱚ ᱟᱪᱷᱮ, ᱛᱳᱢᱟᱫᱮᱨ ᱠᱟᱞᱪᱟᱨᱴᱟ ᱵᱷᱟᱞᱚ ᱟᱪᱷᱮ, ᱢᱟᱡᱷᱮ ᱢᱟᱡᱷᱮ ᱮᱴᱟ ᱫᱮᱠᱷᱟᱣ, ᱫᱩᱱᱤᱭᱟᱹ ᱥᱚᱢᱯᱚᱨᱠᱮ ᱥᱮ ᱵᱷᱟᱨᱚᱛᱵᱚᱨᱥᱮ ᱥᱟᱨᱯᱷᱮᱥᱮ ᱱᱤᱭᱮ ᱮᱥᱚ, আপনাদের জিনিসটা ভালো আছে, দেখতে ভালো আছে, পরিধান ভালো আছে, তোমরা এটা করো।" ᱠᱤᱱᱛᱩ ᱟᱵᱚ ᱡᱚᱠᱷᱚᱱ ᱵᱚ ᱪᱟᱞᱟᱜ ᱠᱟᱱᱟ, ᱠᱚᱞᱮᱡᱽ ᱥᱛᱚᱨ ᱵᱚ ᱪᱟᱞᱟᱜ ᱠᱟᱱᱟ, ᱡᱩᱫᱤ ᱠᱤᱪᱷᱩ ᱜᱟᱱ ᱜᱤᱫᱽᱨᱟᱹ ᱚᱱᱠᱟ ᱠᱚ ᱥᱮᱱ ᱠᱚᱜᱼᱟ ᱵᱮᱯᱟᱠ ᱦᱟᱨᱮ, ᱡᱟᱦᱟᱸ ᱠᱚᱨᱮ ᱤᱭᱟᱹ ᱢᱮᱱᱟᱜ ᱠᱚᱣᱟ, ᱢᱮᱡᱚᱨᱤᱴᱤ ᱯᱟᱨᱥᱮᱱ ᱢᱮᱱᱟᱜ ᱠᱚᱣᱟ, ᱡᱮᱢᱚᱱ ᱡᱷᱟᱲᱜᱨᱟᱢ, ᱢᱮᱫᱽᱱᱤᱯᱩᱨ, ᱯᱩᱨᱩᱞᱤᱭᱟᱹ, ᱱᱚᱣᱟ ᱠᱚᱨᱮ ᱢᱮᱡᱚᱨᱤᱴᱤ ᱯᱟᱨᱥᱮᱱ ᱥᱟᱱᱛᱟᱲ ᱢᱮᱱᱟᱜ ᱠᱚᱣᱟ᱾ ᱚᱱᱟ ᱠᱚᱨᱮ ᱞᱟᱹᱠᱛᱤ ᱠᱟᱱ ᱛᱟᱦᱮᱱ ᱛᱟᱠᱚᱣᱟ ᱡᱮ ᱱᱚᱜᱼᱚ ᱱᱟ ᱡᱤᱱᱤᱥ, ᱱᱚᱣᱟ ᱠᱚ ᱡᱤᱱᱤᱥ ᱠᱚ ᱫᱚᱦᱚ, ᱵᱤᱥᱥᱚ ᱫᱚᱨᱵᱟᱨ ᱨᱮ ᱥᱮ ᱵᱷᱟᱨᱚᱛ ᱫᱤᱥᱚᱢ ᱫᱚᱨᱵᱟᱨ ᱨᱮ ᱱᱚᱣᱟ ᱡᱤᱱᱤᱥ ᱠᱚ ᱫᱚᱦᱚ᱾ ᱟᱞᱮ ᱦᱚᱸ ᱢᱤᱫᱴᱮᱱ ᱢᱟᱹᱱᱢᱤ ᱠᱟᱱᱟ, ᱟᱞᱮ ᱱᱤᱡᱚᱥᱥᱚᱣᱟᱜ ᱥᱟᱝᱥᱠᱨᱤᱛᱤᱠ ᱢᱮᱱᱟᱜ ᱛᱟᱞᱮᱭᱟ, ᱪᱚᱨᱪᱟ ᱢᱮᱱᱟᱜ ᱛᱟᱞᱮᱭᱟ, ᱟᱞᱮ ᱴᱳᱴᱟᱞ ᱥᱚᱢᱟᱡᱽ ᱨᱮᱭᱟᱜ ᱛᱚᱞ ᱵᱚᱱᱫᱷᱚᱱ ᱢᱮᱱᱟᱜ ᱛᱟᱞᱮᱭᱟ᱾ ᱢᱤᱫᱴᱮᱱ ᱥᱚᱵ ᱠᱷᱚᱡ ᱞᱟᱹᱴᱩ ᱠᱟᱛᱷᱟ ᱦᱩᱭᱩᱜ ᱠᱟᱱᱟ, ᱟᱵᱚ ᱱᱤᱛᱚᱜ ᱚᱞᱚᱜ ᱯᱟᱲᱦᱟᱜ ᱵᱚ ᱥᱮᱬᱟ ᱠᱮᱫᱟ, 50 ᱵᱚᱪᱷᱚᱨ, 70 ᱵᱚᱪᱷᱚᱨ ᱞᱟᱦᱟᱛᱮ ᱚᱞᱚᱜ ᱯᱟᱲᱦᱟᱜ ᱫᱚ ᱵᱟᱝ ᱛᱟᱦᱮᱸ ᱠᱟᱱ ᱛᱟᱵᱚᱱᱟ᱾ ᱠᱤᱱᱛᱩ ᱢᱟᱱᱚᱛᱟᱱ ᱜᱚᱢᱠᱮ, ᱩᱱ ᱡᱚᱠᱷᱟᱡ ᱟᱵᱚᱣᱟᱜ ᱥᱟᱝᱥᱠᱨᱤᱛᱤᱠ ᱢᱚᱡᱽ ᱛᱟᱦᱮᱸ ᱠᱟᱱᱟ᱾ ᱦᱮᱸ, ᱱᱚᱣᱟ ᱫᱚ ᱴᱷᱤᱠ ᱟᱪᱷᱮ? ᱦᱮᱸ᱾ ᱟᱫᱚ ᱛᱟᱨ ᱢᱟᱱᱮ ᱪᱮᱫ ᱦᱩᱭᱱᱟ? ᱟᱵᱚ ᱚᱞᱚᱜ ᱯᱟᱲᱦᱟᱜ ᱥᱮᱬᱟ ᱠᱟᱛᱮ ᱜᱮᱵᱚ ᱪᱟᱵᱟᱭᱮᱱᱟ? ᱪᱮᱫ ᱦᱩᱭᱩᱜ ᱠᱟᱱᱟ? ᱱᱚᱜᱼᱚᱭ ᱡᱮ ᱚᱞᱚᱜ ᱯᱟᱲᱦᱟᱜ ᱥᱮᱬᱟ ᱠᱟᱛᱮ, ᱡᱟᱦᱟᱸᱭ ᱠᱚ ᱚᱞᱚᱜ ᱯᱟᱲᱦᱟᱜ ᱥᱮᱬᱟ ᱠᱟᱛᱮ ᱠᱚ ᱢᱤᱫᱴᱮᱡ ᱡᱟᱭᱜᱟ ᱠᱚ ᱯᱳᱸᱣᱪᱷᱟᱣᱮᱱ ᱛᱟᱵᱚᱱᱟ, ᱩᱱᱠᱩ ᱡᱟᱦᱟᱸᱭ ᱟᱠᱚᱣᱟᱜ ᱫᱟᱭ ᱫᱟᱭᱤᱛᱛᱚ ᱵᱟᱠᱚ ᱯᱟᱞᱚᱱ ᱞᱮᱫ ᱛᱮᱜᱮ ᱱᱚᱣᱟ ᱚᱵᱚᱥᱛᱷᱟ ᱫᱚ ᱦᱩᱭ ᱠᱟᱱᱟ᱾ ᱴᱷᱤᱠ ᱟᱪᱷᱮ? ᱦᱮᱸ᱾ ᱱᱚᱣᱟ ᱨᱮᱫᱚ ᱤᱧ ᱦᱚᱧ ᱥᱚᱢᱚᱨᱛᱷᱚᱱᱟ, ᱠᱟᱨᱚᱱ ᱤᱧ ᱱᱤᱡᱮ ᱦᱚᱧ ᱧᱮᱞ ᱟᱠᱟᱫᱼᱟ, ᱢᱟᱱᱮ ᱚᱞ ᱯᱟᱲᱦᱟᱣ ᱞᱮᱱᱠᱷᱟᱱ ᱠᱚ ᱠᱤᱪᱷᱩ ᱦᱚᱲ, ᱢᱟᱱᱮ ᱡᱚᱛᱚ ᱫᱚ ᱵᱟᱹᱧ ᱢᱮᱱᱟ, ᱦᱮᱸ᱾ ᱢᱮᱠᱥᱤᱢᱟᱢ ᱦᱚᱲ, ᱢᱮᱠᱥᱤᱢᱟᱢ ᱢᱟᱱᱮ ᱦᱚᱲ᱾ ᱱᱤᱡᱮ ᱠᱚ ᱢᱚᱱᱮᱭᱟ ᱯᱟᱞᱮᱱ ᱟᱞᱮ ᱫᱚ ᱚᱱᱟ ᱫᱚᱞ ᱨᱮᱱ ᱫᱚᱞᱮ ᱵᱟᱝ ᱠᱟᱱᱟ᱾ ᱟᱞᱮ ᱫᱚ ᱦᱟᱱᱠᱩ ᱮᱴᱟᱜ ᱠᱚ ᱟᱨᱚ, ᱦᱮᱸ᱾ ᱮᱴᱟᱜ ᱦᱟᱲᱟᱢ ᱦᱚᱯᱚᱱ ᱠᱚ, ᱩᱱᱠᱩ ᱥᱟᱞᱟᱜ ᱢᱮᱥᱟ ᱫᱚᱢᱮ ᱦᱩᱭᱩᱜᱼᱟ᱾ ᱦᱮᱸ᱾ ᱥᱮ ᱩᱱᱠᱩ ᱥᱟᱞᱟᱜ ᱟᱹᱰᱤ ᱞᱮᱱᱫᱮᱱ, ᱟᱵᱚᱨᱮᱱ ᱦᱚᱲ ᱥᱟᱞᱟᱜ ᱢᱮᱞᱟ ᱢᱮᱥᱟ ᱠᱚ ᱠᱚᱢ ᱟᱠᱟᱫᱼᱟ᱾ ᱦᱮᱸ᱾ ᱱᱚᱣᱟ ᱦᱩᱭᱩᱜ ᱠᱟᱱᱟ᱾ ᱦᱮᱸ᱾ ᱛᱟᱨᱯᱚᱨᱮ ᱱᱚᱜᱼᱚᱭ ᱡᱮ ᱦᱩᱭᱱᱟ, ᱫᱤᱠᱩ, ᱤᱧᱟᱹᱜ ᱫᱚ ᱵᱷᱟᱜᱽᱜᱚ ᱢᱚᱡᱽ ᱜᱮᱛᱤᱧᱟ᱾ ᱢᱟᱱᱮ ᱤᱧ, ᱢᱟᱱᱮ ᱞᱟᱹᱭ ᱜᱟᱱᱚᱜᱼᱟ, ᱩᱱᱠᱩ ᱚᱲᱟᱜ ᱫᱟᱠᱟ ᱴᱩᱠᱩᱡ ᱫᱷᱟᱹᱨᱤᱡ ᱤᱧ ᱦᱮᱞᱟᱣ ᱠᱟᱱᱟ᱾ ᱩᱱᱠᱩ ᱪᱮᱫ ᱞᱮᱠᱟᱱ ᱠᱟᱱᱟ ᱠᱚ, ᱵᱟᱝ ᱠᱟᱱᱟ ᱠᱚ, ᱚᱱᱟ ᱫᱚ ᱤᱧ ᱵᱟᱲᱟᱭᱟ᱾ ᱛᱤᱱᱟᱹᱜ ᱠᱚ ᱦᱮᱲᱮᱢᱟ, ᱛᱤᱱᱟᱹᱜ ᱠᱚ ᱡᱷᱟᱞᱟ, ᱛᱤᱱᱟᱹᱜ ᱠᱚ ᱦᱟᱲᱦᱟᱫᱼᱟ, ᱟᱫᱚ ᱤᱧ ᱵᱟᱲᱟᱭᱟ᱾ ᱟᱨ ᱥᱚᱵ ᱥᱚᱢᱚᱭ ᱠᱚ ᱢᱮᱱᱟ, "এরে, তোদেরকে আমরা কেনে এক জায়গা হতে দিব?" ᱥᱚᱵᱪᱮᱭᱮ ᱩᱱᱠᱩᱣᱟᱜ ᱥᱚᱵ ᱠᱷᱚᱡ ᱞᱟᱹᱴᱩ ᱤᱭᱟᱹ ᱠᱟᱱ ᱛᱟᱠᱚᱣᱟ, ᱴᱟᱨᱜᱮᱴ ᱠᱟᱱ ᱛᱟᱠᱚᱣᱟ, ᱫᱚᱞ ᱱᱤᱨᱵᱤᱥᱮᱥᱮ᱾ ᱟᱢ ᱫᱚ ᱴᱤᱮᱢᱥᱤ, ᱵᱤᱡᱮᱯᱤ ᱥᱮ ᱟᱯᱮ ᱡᱟᱦᱟᱸ ᱡᱮᱰᱤᱯᱤ ᱩᱱᱠᱩ ᱢᱮᱱᱟᱜ ᱠᱚ, ᱩᱱᱠᱩ ᱴᱳᱴᱟᱞᱤ ᱵᱷᱟᱨᱚᱛ ᱵᱚᱨᱥᱚ ᱨᱮ ᱪᱮᱫ ᱡᱟᱦᱟᱸ ᱛᱤᱱᱟᱹᱜ ᱯᱚᱞᱤᱴᱤᱠᱟᱞ ᱫᱚᱞ ᱢᱮᱱᱟᱜ ᱠᱚᱣᱟ, ᱟᱢ ᱫᱚ ᱥᱟᱱᱛᱟᱲ ᱫᱚ ᱢᱤᱫᱴᱷᱮᱡ ᱵᱟᱭ ᱢᱤᱫᱴᱷᱮᱡ ᱦᱚᱪᱚᱣᱟᱢᱟ᱾ ᱩᱱᱠᱩᱣᱟᱜ ᱴᱟᱨᱜᱮᱴ ᱠᱟᱱ ᱛᱟᱠᱚᱣᱟ᱾ ᱡᱩᱫᱤ ᱢᱤᱫᱴᱷᱮᱡ ᱠᱟᱛᱮ ᱟᱯᱮ ᱡᱩᱫᱤ ᱯᱮ ᱜᱟᱞᱢᱟᱨᱟᱣᱟ, ᱜᱟᱞᱢᱟᱨᱟᱣ ᱟᱵᱚᱱ ᱵᱷᱟᱞᱮ ᱢᱚᱱᱫᱚ, ᱛᱟᱦᱚᱞᱮ ᱫᱚ ᱥᱚᱢᱚᱥᱥᱟ ᱠᱟᱱᱟ᱾ ᱟᱨ ᱱᱚᱣᱟ ᱫᱚ ᱡᱟᱦᱟᱸ ᱛᱤᱱᱟᱹᱜ ᱢᱮᱱᱟᱜ ᱠᱚᱣᱟ, ᱮᱴᱟᱜ ᱦᱚᱲ ᱦᱚᱯᱚᱱ ᱡᱟᱦᱟᱸ ᱛᱤᱱᱟᱹᱜ ᱢᱮᱱᱟᱜ ᱠᱚᱣᱟ, ᱩᱱᱠᱩ ᱫᱚᱠᱚ ᱵᱟᱲᱟᱭᱟ ᱡᱩᱫᱤ ᱥᱟᱱᱛᱟᱲ ᱫᱚᱠᱚ ᱢᱤᱫᱴᱷᱮᱡ ᱮᱱᱟ, ᱛᱟᱦᱚᱞᱮ ᱵᱷᱟᱭ ᱩᱱᱠᱩ ᱥᱟᱝᱜᱮ ᱫᱚ ᱚᱠᱚᱭ ᱦᱚᱸ ᱵᱟᱠᱚ ᱫᱟᱲᱮᱭᱟᱜᱼᱟ᱾ ᱚᱱᱟ ᱦᱚᱛᱮᱡ ᱛᱮ ᱩᱱᱠᱩᱣᱟᱜ ᱴᱟᱨᱜᱮᱴ ᱠᱟᱱ ᱛᱟᱠᱚᱣᱟ, ᱪᱷᱚᱞᱮ ᱵᱚᱞᱮ ᱠᱚৌᱥᱚᱞᱮ, ᱴᱟᱠᱟ ᱫᱤᱭᱮ, ᱯᱚᱭᱥᱟ ᱫᱤᱭᱮ, ᱡᱟᱦᱟᱸ ᱞᱮᱠᱟ ᱠᱟᱛᱮ ᱜᱮ ᱟᱢ ᱫᱚ ᱵᱤᱪᱷᱤᱱ ᱵᱷᱟᱵᱮ ᱫᱚᱦᱚ ᱢᱮᱭᱟ᱾ ᱟᱨ ᱟᱵᱚᱨᱮᱱ ᱠᱤᱪᱷᱩ ᱠᱤᱪᱷᱩ ᱦᱚᱲ ᱠᱚ ᱛᱳᱭᱨᱤᱜ ᱠᱟᱱᱟ, ᱡᱮ ᱢᱤᱨᱡᱟᱯᱷᱚᱨ ᱠᱚ ᱛᱳᱭᱨᱤᱜ ᱠᱟᱱᱟ, ᱟᱫᱚ ᱩᱱᱠᱩ ᱠᱚ ᱤᱭᱟᱹ ᱠᱚ ᱞᱟᱜ ᱟᱹᱜᱩᱭᱮᱫ ᱠᱚᱣᱟ ᱠᱚᱲᱟ ᱛᱮ᱾ ᱠᱷᱟᱞ ᱠᱮᱞᱴᱮ ᱠᱩᱢᱤᱨ ᱞᱟᱜ ᱟᱹᱜᱩᱭᱮᱫᱟᱭ, ᱱᱟᱹᱭ ᱠᱷᱚᱡ ᱞᱟᱜ ᱟᱹᱜᱩᱭᱮᱫᱟᱭ, ᱤᱭᱟᱹ ᱛᱟᱭᱟᱝ ᱵᱟᱝᱲᱟ ᱟᱹᱜᱩᱭ ᱠᱟᱱᱟ, ᱡᱚᱢ ᱵᱟᱠᱷᱟᱡ ᱪᱤᱠᱟᱹ ᱢᱮᱭᱟ? ᱡᱚᱢ ᱡᱚᱠᱷᱟᱡ ᱛᱷᱚᱲᱮ ᱵᱟᱧᱪᱟᱣ ᱢᱮᱭᱟ ᱡᱮ ᱨᱚᱢᱮᱥ ᱴᱩᱰᱩ ᱠᱟᱱᱟ ᱥᱮ ᱱᱩᱭ ᱫᱚ ᱥᱤᱫᱽᱫᱷᱟᱨᱛᱷᱚ ᱢᱟᱨᱰᱤ ᱠᱟᱱᱟ, ᱚᱱᱟ ᱫᱚ ᱵᱟᱝ᱾ ᱡᱚᱢ ᱢᱮ, ᱪᱟᱠᱚᱵ ᱢᱚᱛᱮ ᱡᱚᱢ ᱢᱮ᱾ ᱟᱫᱚ ᱱᱚᱜᱼᱚᱭ ᱡᱮ ᱠᱚ ᱠᱟᱹᱢᱤᱭᱮᱫᱟ, ᱟᱨ ᱱᱚᱜᱼᱚ ᱱᱟ ᱦᱚᱛᱮᱡ ᱛᱮᱜᱮ ᱵᱷᱚᱵᱤᱥᱥᱚᱛ ᱫᱚ ᱠᱷᱩᱵ ᱮᱠᱴᱟ ᱚᱞᱚᱜ ᱯᱟᱲᱦᱟᱜ ᱦᱚᱲ ᱡᱩᱫᱤ ᱵᱟᱠᱚ ᱢᱮᱫ ᱞᱩᱛᱩᱨᱚᱜᱼᱟ, ᱛᱟᱦᱚᱞᱮ ᱫᱚ ᱥᱚᱢᱚᱥᱥᱟ ᱠᱟᱱ ᱜᱮᱭᱟ, ᱟᱹᱰᱤ ᱥᱚᱢᱚᱥᱥᱟ ᱠᱟᱱ ᱜᱮᱭᱟ᱾ ᱟᱫᱚ ᱟᱨ ᱠᱟᱹᱡ ᱚᱱᱟ ᱢᱮᱱ ᱤᱭᱟᱹ ᱨᱤᱧ ᱦᱤᱡᱩᱜᱼᱟ᱾ ᱤᱧ ᱫᱚ ᱱᱚᱣᱟ ᱢᱮᱱ ᱥᱟᱱᱟᱧ ᱠᱟᱱᱟ, ᱡᱮ ᱱᱚᱜᱼᱚᱭ ᱠᱟᱞᱪᱟᱨᱟᱞ ᱡᱟᱦᱟᱸ ᱮᱠᱥᱪᱮᱧᱡᱽ ᱦᱩᱭᱩᱜ ᱠᱟᱱᱟ ᱥᱮ ᱠᱟᱞᱪᱟᱨᱟᱞ ᱡᱟᱦᱟᱸ ᱵᱤᱠᱨᱤᱛᱚᱜ ᱠᱟᱱ ᱛᱟᱵᱚᱣᱟ, ᱢᱟᱱᱮ ᱚᱠᱟ ᱞᱮᱠᱟᱱᱟᱜ ᱵᱤᱠᱨᱤᱛᱤ ᱧᱮᱞ ᱧᱟᱢᱚᱜ ᱠᱟᱱᱟ ᱠᱟᱞᱪᱟᱨᱟᱞ ᱛᱟᱵᱚ, ᱟᱵᱚᱣᱟᱜ ᱢᱮᱱ ᱡᱟᱦᱟᱸ ᱟᱥᱚᱞ ᱞᱟᱭᱼᱞᱟᱠᱪᱟᱨ ᱟᱹᱨᱤᱪᱟᱹᱞᱤ, ᱚᱱᱟ ᱠᱷᱚᱱ ᱡᱚᱠᱷᱚᱱ ᱜᱮ ᱱᱚᱜᱼᱚᱭ ᱤᱱᱰᱟᱥᱴᱨᱤᱭᱟᱞ ᱵᱮᱞᱴ ᱨᱮᱵᱚ ᱦᱤᱡᱩᱜ ᱠᱟᱱᱟ, ᱴᱟᱠᱟ ᱯᱩᱭᱥᱟᱹ ᱵᱚ ᱠᱟᱢᱟᱣᱮᱫᱼᱟ, ᱦᱚᱲ ᱥᱟᱞᱟᱜ ᱵᱚ ᱢᱮᱥᱟᱞᱚᱜ ᱠᱟᱱᱟ, ᱛᱟᱦᱚᱞᱮ ᱚᱠᱟ ᱞᱮᱠᱟ ᱵᱟᱹᱲᱤᱡᱚᱜ ᱠᱟᱱᱟ? ᱵᱟᱹᱲᱤᱡ ᱫᱤᱠ ᱪᱮᱫ ᱞᱮᱠᱟ ᱵᱟᱹᱲᱤᱡᱚᱜ ᱠᱟᱱᱟ? ᱵᱟᱹᱲᱤᱡ ᱨᱮᱱᱟᱜ ᱨᱩᱯ ᱠᱚ ᱪᱮᱫ ᱞᱮᱠᱟ ᱵᱚᱱ ᱧᱮᱞ ᱧᱟᱢᱮᱫᱼᱟ? ᱵᱟᱹᱲᱤᱡ ᱨᱮᱭᱟᱜ ᱠᱟᱛᱷᱟ ᱫᱚ ᱦᱩᱭᱩᱜ ᱠᱟᱱᱟ, ᱡᱟᱦᱟᱸ ᱠᱚ ᱱᱚᱜᱼᱚᱭ ᱡᱮ ᱟᱵᱚᱨᱮᱱ ᱡᱟᱦᱟᱸᱭ ᱠᱚ ᱥᱤᱱᱮᱢᱟ ᱠᱚ ᱩᱫᱩᱜ ᱮᱫᱟ, ᱮᱞᱵᱟᱢ ᱠᱚ ᱩᱫᱩᱜ ᱮᱫᱟ ᱠᱚ, ᱤᱭᱩᱴᱤᱭᱩᱵᱽ ᱨᱮ ᱦᱤᱡᱩᱜ ᱠᱟᱱᱟ, ᱚᱱᱟ ᱧᱮᱞᱛᱮ ᱱᱟᱦᱟᱜ ᱠᱚ ᱠᱚᱲᱟ ᱜᱤᱫᱽᱨᱟᱹ, ᱠᱩᱲᱤ ᱜᱤᱫᱽᱨᱟᱹ ᱚᱱᱟ ᱨᱮᱠᱚ ᱯᱨᱚᱵᱷᱟᱵᱤᱛᱚᱜ ᱠᱟᱱᱟ ᱠᱚ᱾ ᱚᱨᱠᱮᱥᱴᱨᱟ᱾ ᱚᱨᱠᱮᱥᱴᱨᱟ᱾ ᱡᱟᱛᱨᱟ ᱫᱚ ᱱᱟᱦᱚᱭ ᱢᱤᱫᱴᱮᱱ ᱞᱤᱢᱤᱴᱮᱰ ᱠᱟᱱᱟ, ᱢᱮᱱᱠᱷᱟᱱ ᱚᱨᱠᱮᱥᱴᱨᱟ, ᱚᱨᱠᱮᱥᱴᱨᱟ ᱟᱨ ᱚᱱᱟ ᱡᱤᱱᱤᱥ ᱠᱚ, ᱦᱮᱸ, ᱥᱤᱧ ᱧᱤᱫᱟᱹ ᱠᱚ ᱛᱟᱦᱮᱱ ᱠᱟᱱᱟ, ᱠᱚᱲᱟ ᱜᱤᱫᱽᱨᱟᱹ, ᱠᱩᱲᱤ ᱜᱤᱫᱽᱨᱟᱹ ᱢᱤᱫ ᱴᱷᱮᱡ ᱠᱚ ᱛᱟᱦᱮᱱ ᱠᱟᱱᱟ᱾ ᱱᱚᱜᱼᱚ ᱱᱟ ᱜᱮ ᱦᱩᱭᱩᱜ ᱠᱟᱱᱟ ᱢᱩᱞ, ᱢᱟᱱᱮ, ᱵᱤᱠᱨᱤᱛᱤ ᱨᱮᱭᱟᱜ᱾ ᱟᱨ ᱡᱟᱦᱟᱸ ᱟᱥᱟᱱ, ᱠᱩᱲᱤ ᱠᱚᱲᱟ ᱟᱥᱟᱱ ᱠᱚ ᱵᱩᱡᱽ ᱠᱮᱫᱟ, ᱵᱤᱥᱮᱥ ᱠᱟᱛᱮ ᱠᱚᱲᱟ ᱜᱤᱫᱽᱨᱟᱹ ᱟᱥᱟᱱ ᱠᱚ ᱵᱩᱡᱽ ᱠᱮᱫᱟ᱾ ᱛᱩᱢᱫᱟᱜ ᱴᱟᱢᱟᱠ ᱨᱩᱨᱩ ᱵᱟᱝ ᱦᱩᱭᱩᱜ ᱠᱟᱱᱟ, ᱠᱩᱲᱤ ᱥᱟᱛᱮ ᱠᱚᱲᱟ ᱥᱟᱛᱮ ᱜᱮ ᱥᱟᱵ ᱠᱟᱛᱮ ᱠᱚ ᱮᱱᱮᱡ ᱠᱟᱱᱟ, ᱪᱟᱠᱚᱞ ᱪᱟᱠᱚᱞ ᱠᱚ ᱮᱱᱮᱡ ᱠᱟᱱᱟ᱾ ᱱᱚᱜᱼᱚ ᱱᱟ ᱦᱩᱭᱩᱜ ᱠᱟᱱᱟ ᱥᱚᱵ ᱢᱟᱨᱟᱛᱛᱚᱠ ᱡᱤᱱᱤᱥ᱾ ᱱᱚᱣᱟ ᱡᱩᱫᱤ ᱢᱟᱹᱡᱷᱤ ᱯᱟᱨᱟᱱᱤᱠ ᱡᱩᱫᱤ ᱵᱟᱠᱚ ᱢᱮᱫ ᱞᱩᱛᱩᱨᱚᱜᱼᱟ, ᱛᱟᱦᱚᱞᱮ ᱜᱷᱳᱨ ᱦᱤᱡᱩᱜ ᱠᱟᱱ ᱫᱤᱱ ᱫᱚ ᱤᱧ, ᱢᱟᱱᱮ, ᱟᱹᱰᱤ ᱠᱷᱟᱨᱟᱯ ᱫᱤᱱ ᱦᱤᱡᱩᱜ ᱠᱟᱱᱟ ᱦᱟᱸᱜ, ᱟᱫᱚᱜ ᱛᱟᱵᱚᱱᱟ᱾ ᱟᱞᱮ ᱱᱚᱣᱟ ᱠᱳᱞᱯᱷᱤᱞᱰ ᱨᱮ ᱱᱤᱛ ᱦᱚᱸᱠᱚ ᱫᱚᱝ ᱞᱟᱜᱽᱬᱮ ᱠᱚ, ᱵᱟᱯᱞᱟ ᱵᱤᱦᱟᱹ ᱥᱚᱨᱦᱟᱭ ᱨᱮᱠᱚ ᱫᱚᱝ, ᱟᱞᱮ ᱫᱚ ᱱᱤᱛ ᱦᱚᱸ ᱥᱚᱨᱦᱟᱭ ᱞᱮ ᱮᱱᱮᱡ ᱠᱟᱱ ᱜᱮᱭᱟ, ᱵᱟᱦᱟ ᱦᱚᱸᱞᱮ ᱮᱱᱮᱡ ᱠᱟᱱ ᱜᱮᱭᱟ, ᱫᱚᱝ ᱦᱚᱸᱞᱮ ᱮᱱᱮᱡ ᱠᱟᱱ ᱜᱮᱭᱟ, ᱠᱤᱱᱛᱩ ᱠᱤᱪᱷᱩ ᱠᱤᱪᱷᱩ ᱡᱟᱭᱜᱟ ᱨᱮ ᱮᱠᱫᱚᱢ ᱜᱮ ᱵᱟᱹᱪᱩᱜᱼᱟ᱾ ᱚᱱᱟ ᱠᱮᱥᱮᱴ ᱠᱚ ᱞᱟᱜᱟᱣ ᱠᱟᱱᱟ, ᱯᱩᱨᱟᱹ ᱠᱚ ᱫᱚᱱ ᱮᱫᱟ᱾ ᱡᱩᱫᱤ ᱱᱚᱜᱼᱚ ᱱᱟ ᱦᱩᱭᱩᱜ ᱠᱷᱟᱱ, ᱛᱟᱦᱚᱞᱮ ᱛᱤᱱ ᱫᱤᱱ ᱤᱧᱟᱹᱜ ᱠᱚ ᱥᱚᱢᱟᱞᱳᱪᱚᱱᱟ ᱜᱮᱭᱟ᱾ ᱟᱨ ᱛᱤᱱᱟᱹᱜ ᱠᱚᱲᱟ ᱠᱚ ᱢᱮᱱᱟᱜ ᱠᱚᱣᱟ, ᱛᱤᱱᱟᱹᱜ ᱠᱩᱲᱤ ᱠᱚ ᱢᱮᱱᱟᱜ ᱠᱚᱣᱟ, ᱤᱧᱟᱹᱜ ᱫᱚᱠᱚ ᱡᱷᱩᱠᱟᱹᱧ ᱜᱮᱭᱟ, ᱮᱫᱽᱨᱮᱭᱟᱹᱧᱟᱹ ᱠᱚ, ᱡᱮ ᱱᱩᱭ ᱦᱟᱲᱟᱢ ᱜᱮ ᱵᱟᱭ ᱤᱭᱟᱹ ᱦᱚᱪᱚᱣᱟᱜ ᱠᱟᱱᱟ, ᱱᱚᱰᱮ ᱰᱤᱡᱮ ᱵᱟᱭ ᱞᱟᱜᱟᱣ ᱦᱚᱪᱚᱣᱟᱜ ᱠᱟᱱᱟ, ᱵᱟᱭ ᱮᱱᱮᱡ ᱦᱚᱪᱚᱣᱟᱜ ᱠᱟᱱᱟ᱾ ᱱᱚᱣᱟ ᱫᱚ ᱚᱠᱛᱟᱧ ᱠᱟᱱ ᱜᱮᱭᱟ ᱠᱚ, ᱢᱮᱱᱮᱫ ᱠᱟᱱ ᱜᱮᱭᱟ ᱠᱚ᱾ ᱠᱤᱱᱛᱩ ᱛᱤᱱ ᱫᱤᱱ ᱫᱚᱦᱚ ᱫᱟᱲᱮᱭᱟᱜ, ᱛᱤᱱ ᱫᱤᱱ ᱛᱟᱦᱮᱸ ᱫᱟᱲᱮᱭᱟᱜ ᱠᱟᱱᱟ ᱠᱚ, ᱥᱟᱱᱟᱢ ᱮᱥᱠᱟᱨ ᱯᱚᱠᱠᱷᱮ ᱫᱚ ᱵᱟᱝ ᱠᱟᱱᱟ ᱛᱚ᱾ ᱴᱳᱴᱟᱞ ᱥᱚᱢᱟᱡᱽ ᱦᱚᱲ ᱡᱚᱛᱚᱠᱷᱚᱱ ᱵᱟᱠᱚ ᱵᱩᱡᱷᱟᱹᱣᱟ, ᱴᱷᱤᱠ ᱜᱮᱭᱟ, ᱟᱫᱷᱩᱱᱤᱠ ᱢᱮᱱᱟᱜᱼᱟ, ᱟᱫᱷᱩᱱᱤᱠ ᱵᱚ ᱫᱚᱦᱚᱭᱟ, ᱠᱤᱱᱛᱩ ᱵᱮᱯᱟᱨ ᱟᱵᱚᱣᱟᱜ ᱟᱫ ᱠᱟᱛᱮᱫ ᱫᱚ ᱵᱟᱝ᱾ ᱟᱫᱷᱩᱱᱤᱠ ᱫᱚ ᱚᱞᱚᱜ ᱯᱟᱲᱦᱟᱜ ᱵᱟᱹᱧ ᱥᱮᱬᱟᱭᱟ, ᱛᱟᱦᱚᱞᱮ ᱛᱚ ᱛᱟᱭᱚᱢᱚᱜ ᱟᱹᱧ ᱛᱚ, ᱟᱫᱟᱨᱥ ᱥᱚᱢᱟᱡᱽ ᱠᱷᱚᱱ ᱛᱟᱭᱚᱢᱚᱜᱼᱟ ᱛᱚ᱾ ᱤᱧ ᱚᱞᱚᱜ ᱯᱟᱲᱦᱟᱜ ᱤᱧ ᱥᱮᱬᱟᱭᱟ, PhDᱧ ᱠᱚᱨᱟᱣᱟ, WBCSᱤᱧ ᱠᱚᱨᱟᱣᱟ, IPSᱤᱧ ᱵᱮᱱᱟᱜᱼᱟ, ICSᱤᱧ ᱵᱮᱱᱟᱜᱼᱟ, ᱠᱤᱱᱛᱩ ᱵᱮᱱᱟᱣ ᱠᱟᱛᱮ ᱦᱚᱸ ᱤᱧᱟᱹᱜ ᱡᱟᱦᱟᱸ ᱠᱟᱱ ᱛᱤᱧᱟᱹ, ᱚᱱᱟ ᱫᱚ ᱡᱮᱢᱚᱱ ᱤᱧ ᱚᱱᱟ ᱨᱮ ᱠᱚᱱᱴᱨᱤᱵᱤᱭᱩᱥᱚᱱ ᱛᱟᱦᱮᱱ ᱛᱤᱧᱟᱹ ᱥᱚᱢᱟᱡᱽ ᱨᱮ᱾ ᱡᱩᱫᱤ ᱤᱧ ᱰᱷᱮᱨ ᱧᱚᱜ ᱴᱟᱠᱟᱧ ᱨᱳᱡᱽᱜᱟᱨᱟ, ᱛᱟᱦᱚᱞᱮ ᱤᱧᱟᱹᱜ ᱠᱤᱪᱷᱩ ᱚᱝᱥᱚ, ᱱᱚᱣᱟ ᱢᱤᱫ ᱫᱟᱭᱤᱛᱛᱚ ᱠᱟᱛᱮ ᱠᱤᱪᱷᱩ ᱚᱝᱥᱚ, ᱚᱱᱟ ᱴᱟᱠᱟ, ᱚᱱᱟ ᱨᱳᱡᱽᱜᱟᱨ ᱠᱷᱚᱱ ᱠᱤᱪᱷᱩ ᱚᱝᱥᱚ ᱴᱟᱠᱟ ᱮᱢ ᱠᱟᱛᱮ ᱡᱩᱫᱤ ᱚᱱᱟ ᱵᱚ ᱦᱟᱨᱟ ᱵᱩᱨᱩ ᱫᱟᱲᱮᱭᱟᱜ ᱠᱷᱟᱡ, ᱛᱟᱦᱚᱞᱮ ᱫᱚ ᱱᱟᱯᱟᱭ ᱦᱩᱭᱩᱜᱼᱟ᱾ ᱡᱮᱢᱚᱱ ᱟᱵᱚ ᱡᱟᱦᱟᱸᱭ ᱜᱤᱫᱽᱨᱟᱹ ᱠᱚ ᱵᱟᱠᱚ, ᱡᱟᱦᱟᱸᱭ ᱨᱮᱱ ᱜᱟᱨᱡᱮᱱ ᱵᱟᱹᱱᱩᱜ ᱛᱟᱠᱚᱣᱟ, ᱯᱚᱭᱥᱟ ᱠᱩᱲᱤ ᱵᱟᱹᱱᱩᱜ ᱛᱟᱠᱚᱣᱟ, ᱚᱞᱚᱜ ᱯᱟᱲᱦᱟᱜ ᱞᱟᱹᱜᱤᱫ ᱡᱮ ᱵᱟᱹᱱᱩᱜ ᱛᱟᱠᱚᱣᱟ, ᱜᱤᱫᱽᱨᱟᱹ ᱵᱟᱠᱚ ᱯᱟᱲᱦᱟᱜ ᱛᱟᱠᱚᱣᱟ, ᱢᱚᱡᱽ ᱜᱤᱫᱽᱨᱟᱹ, 1 ᱱᱚᱢᱵᱚᱨ ᱜᱤᱫᱽᱨᱟᱹ, ᱢᱟᱫᱽᱫᱷᱚᱢᱤᱠ ᱮ ᱯᱟᱥ ᱠᱮᱫᱟ, ᱢᱚᱡᱽ 1 ᱱᱚᱢᱵᱚᱨ, 100%, 99% ᱮᱢ, ᱢᱟᱱᱮ ᱢᱟᱨᱠ ᱧᱟᱢ ᱠᱟᱛᱮ, ᱚᱛᱷᱚᱪᱚ ᱩᱱᱤ ᱚᱲᱟᱜ ᱨᱮᱱ ᱦᱚᱲᱟᱜ ᱪᱮᱫ ᱦᱚᱸ ᱵᱟᱹᱱᱩᱜ ᱛᱟᱠᱚᱣᱟ᱾ ᱟᱫᱚ ᱡᱟᱦᱟᱸᱭ ᱠᱚᱵᱚ ᱯᱟᱲᱦᱟᱣ ᱞᱮᱠᱷᱟ ᱟᱠᱟᱱᱟ, ᱡᱟᱦᱟᱸᱭ ᱠᱚᱯᱮ ᱯᱟᱲᱦᱟᱣ ᱞᱮᱠᱷᱟ ᱟᱠᱟᱱᱟ, ᱵᱷᱟᱲᱟ ᱵᱷᱟᱲᱟ ᱯᱳᱥᱴ ᱨᱮ ᱢᱮᱱᱟᱜ ᱯᱮ, ᱩᱱᱠᱩᱣᱟᱜ ᱫᱟᱭᱤᱛᱛᱚ ᱠᱟᱱ ᱛᱟᱠᱚᱣᱟ ᱠᱤᱪᱷᱩ, ᱠᱚᱢ ᱥᱮ ᱠᱚᱢ ᱵᱟᱨᱭᱟ ᱜᱟᱱ ᱜᱤᱫᱽᱨᱟᱹ ᱢᱤᱫᱴᱮᱡ ᱚᱯᱷᱤᱥ ᱨᱮ ᱡᱟᱦᱟᱸ ᱛᱤᱱᱟᱹᱜ ᱢᱟᱱᱮ ᱵᱟᱡᱮᱴ ᱢᱮᱱᱟᱜ ᱠᱚᱣᱟ, ᱡᱩᱫᱤ 20ᱴᱤ ᱦᱚᱲ ᱢᱮᱱᱟᱜ ᱠᱚ, ᱠᱟᱹᱢᱤᱭᱮᱫᱟ ᱠᱚ ᱢᱤᱫᱴᱮᱡ ᱚᱯᱷᱤᱥ ᱨᱮ, ᱚᱱᱟ ᱚᱯᱷᱤᱥ ᱨᱮᱱ ᱦᱚᱲ ᱥᱟᱱᱟᱢ ᱢᱤᱞᱮ ᱠᱟᱛᱮ ᱡᱩᱫᱤ ᱵᱟᱨᱭᱟ ᱜᱟᱱ ᱜᱤᱫᱽᱨᱟᱹ ᱠᱚ ᱢᱤᱫᱴᱮᱡ ᱜᱤᱫᱽᱨᱟᱹ ᱢᱟᱱᱮ ᱩᱪᱪᱚ ᱥᱛᱚᱨ ᱨᱮᱠᱚ ᱤᱫᱤ ᱯᱳᱸᱣᱪᱷᱟᱣ ᱠᱮᱫ ᱠᱚᱣᱟ, ᱛᱚ ᱚᱱᱠᱟ ᱡᱩᱫᱤ ᱠᱚ ᱥᱟᱱᱟᱢ ᱦᱚᱲ ᱠᱚ ᱪᱤᱱᱛᱟᱹ ᱵᱷᱟᱵᱽᱱᱟ ᱞᱮᱠᱷᱟᱡ, ᱛᱟᱦᱚᱞᱮ ᱢᱤᱫᱴᱮᱱ ᱱᱤᱥᱪᱚᱭ ᱢᱤᱫᱴᱮᱱ ᱥᱚᱯᱷᱚᱞᱛᱟ ᱦᱤᱡᱩᱜ ᱜᱮᱭᱟ᱾ ᱟᱨ ᱫᱷᱟᱨᱟᱵᱟᱦᱤᱠ ᱨᱮᱭᱟᱜ ᱟᱵᱚᱣᱟᱜ ᱚᱵᱷᱟᱵᱽ ᱢᱮᱱᱟᱜᱼᱟ᱾ ᱯᱨᱚᱛᱤᱴᱤ ᱠᱟᱹᱢᱤ ᱨᱮᱭᱟᱜ ᱟᱵᱚᱣᱟᱜ ᱫᱷᱟᱨᱟᱵᱟᱦᱤᱠ ᱚᱵᱷᱟᱵᱽ ᱢᱮᱱᱟᱜᱼᱟ᱾ ᱱᱚᱣᱟ ᱡᱩᱫᱤ ᱟᱵᱚᱣᱟᱜ ᱠᱚᱱᱴᱤᱱᱤᱭᱩᱴᱤ ᱡᱟᱦᱟᱱᱟᱜ ᱡᱤᱱᱤᱥ ᱩᱯᱚᱨᱮ ᱵᱟᱝ ᱛᱟᱦᱮᱱ ᱛᱟᱵᱚᱱᱟ, ᱛᱟᱦᱚᱞᱮ ᱠᱤᱱᱛᱩ ᱟᱵᱚ ᱫᱚ ᱮᱠᱫᱚᱢ ᱛᱟᱭᱚᱢ ᱩᱛᱟᱹᱨᱚᱜᱼᱟ, ᱡᱟᱛᱮ ᱵᱟᱵᱚ ᱛᱤᱸᱜᱩ ᱴᱟᱨᱦᱟᱣ ᱫᱟᱲᱮᱭᱟᱜᱼᱟ᱾ ᱡᱟᱦᱟᱸ ᱜᱮᱢ ᱠᱟᱹᱢᱤ, ᱤᱧᱟᱹᱜ ᱠᱟᱛᱷᱟ ᱫᱚ ᱦᱩᱭᱩᱜ ᱠᱟᱱᱟ, ᱡᱟᱦᱟᱸ ᱜᱮᱵᱚ ᱠᱟᱹᱢᱤᱭᱟ, ᱟᱢ ᱫᱚ ᱢᱮᱨᱚᱢ ᱪᱟᱥ ᱠᱚᱢ ᱥᱮ ᱢᱟᱱᱚᱛᱟᱱ ᱜᱚᱢᱠᱮ, ᱚᱱᱟ ᱨᱮᱦᱚᱸ ᱢᱮᱱᱟᱜᱼᱟ, ᱚᱱᱟ ᱨᱮᱦᱚᱸ ᱯᱚᱭᱥᱟ ᱢᱮᱱᱟᱜᱼᱟ, ᱫᱚᱢᱮ ᱴᱟᱠᱟ᱾ ᱥᱤᱢ ᱟᱹᱠᱷᱨᱤᱧ ᱥᱮ, ᱚᱱᱟ ᱨᱮᱦᱚᱸ ᱢᱮᱱᱟᱜᱼᱟ᱾ ᱠᱤᱱᱛᱩ ᱵᱟᱹᱵᱩ, ᱚᱱᱟᱨᱮ ᱞᱟᱜᱟᱣ ᱩᱨᱤᱡ ᱛᱟᱦᱮᱸ ᱠᱚᱜᱼᱟ, ᱡᱟᱦᱟᱸ ᱞᱟᱜᱟᱣ ᱩᱨᱤᱡ ᱜᱮᱛᱚ ᱵᱟᱹᱱᱩᱜ ᱛᱟᱵᱚᱱᱟ᱾ ᱠᱚᱱᱴᱤᱱᱤᱭᱩᱴᱤ ᱵᱟᱹᱱᱩᱜᱼᱟ᱾ ᱦᱮᱸ, ᱠᱚᱱᱴᱤᱱᱤᱭᱩᱴᱤ ᱵᱟᱹᱱᱩᱜᱼᱟ᱾ ᱠᱚᱱᱴᱤᱱᱤᱭᱩᱴᱤ ᱛᱟᱦᱮᱸ ᱠᱷᱟᱱ ᱫᱚ ᱦᱩᱭᱩᱜᱼᱟ ᱥᱚᱵ ᱠᱟᱹᱢᱤ ᱨᱮᱜᱮ᱾ ᱟᱵᱚ ᱠᱷᱮᱛ ᱨᱮᱧ ᱧᱮᱞ ᱟᱠᱟᱫᱼᱟ, ᱤᱧ ᱫᱟᱬᱟ ᱟᱠᱟᱫ ᱟᱹᱧ, ᱠᱷᱮᱛ ᱨᱮ ᱫᱟᱜ ᱯᱮᱨᱮᱡ ᱠᱟᱱᱟ, ᱦᱩᱲᱩ ᱵᱤᱞᱤ ᱠᱟᱱᱟ, ᱟᱨ ᱫᱟᱜ ᱚᱱᱟ ᱵᱟᱠᱚ ᱯᱷᱩᱲ ᱮᱫᱟ, ᱫᱟᱜ ᱚᱱᱟ ᱦᱩᱲᱩ ᱵᱟᱧᱪᱟᱜᱼᱟ᱾ ᱟᱫᱚ ᱱᱚᱝᱠᱟ ᱠᱟᱛᱮ ᱫᱚ ᱦᱩᱭᱩᱜᱼᱟ? ᱵᱟᱝ ᱦᱩᱭᱩᱜᱼᱟ᱾ ᱱᱚᱣᱟ ᱨᱮ ᱥᱚᱢᱚᱭ ᱵᱟᱭ ᱮᱢ ᱫᱟᱲᱮᱭᱟᱜᱼᱟ᱾ ᱢᱟᱱᱚᱥᱤᱠ ᱵᱷᱟᱵᱮ ᱟᱵᱚ ᱛᱳᱭᱨᱤ ᱦᱩᱭᱩᱜ ᱛᱟᱵᱚᱱᱟ, ᱡᱮ ᱟᱞᱮ ᱫᱚ ᱱᱩᱱᱟᱹᱜ ᱨᱤᱫ ᱢᱚᱫᱽᱫᱷᱮ ᱨᱮ ᱮᱴᱟᱜ ᱦᱟᱲᱟᱢ ᱠᱚ ᱪᱤᱠᱟᱹᱭ ᱫᱟᱠᱚ, ᱯᱚᱭᱥᱟ ᱠᱚ ᱨᱮᱡ ᱮᱫ ᱵᱚᱱᱟ ᱛᱚ᱾ ᱯᱚᱞᱤᱥᱤ ᱠᱟᱛᱮ ᱟᱵᱚᱣᱟᱜ ᱯᱚᱭᱥᱟ, ᱟᱵᱚ ᱵᱩᱞᱤ ᱠᱟᱛᱮ ᱯᱚᱭᱥᱟ ᱠᱚ ᱨᱮᱡ ᱤᱫᱤᱭᱮᱫ ᱵᱚᱱᱟ, ᱵᱟᱵᱚ ᱵᱩᱡᱽ ᱮᱫᱟ᱾ ᱠᱤᱱᱛᱩ ᱟᱵᱚ ᱫᱚ ᱚᱱᱟ ᱡᱮ ᱚᱱᱟ ᱠᱚ, ᱱᱚᱣᱟ ᱚᱱᱟ ᱠᱚ ᱪᱤᱱᱛᱟᱹ ᱨᱮᱭᱟᱜ ᱥᱮ ᱥᱚᱢᱚᱭ ᱨᱮᱭᱟᱜ, ᱚᱠᱛᱚ ᱨᱮᱭᱟᱜ ᱪᱤᱱᱛᱟᱹ ᱨᱮᱭᱟᱜ ᱟᱵᱚ ᱥᱚᱢᱚᱭ ᱵᱟᱹᱱᱩᱜᱼᱟ, ᱚᱠᱚᱭ ᱴᱷᱮᱡ ᱦᱚᱸ ᱵᱟᱹᱱᱩᱜᱼᱟ᱾ ᱢᱤᱢᱤᱫᱴᱮᱱ ᱥᱟᱵᱡᱮᱠᱴ ᱩᱯᱚᱨ ᱨᱮ ᱢᱤᱢᱤᱫᱴᱮᱱ ᱥᱮᱢᱤᱱᱟᱨ ᱦᱩᱭᱩᱜ ᱫᱚᱨᱠᱟᱨ᱾ ᱚᱨᱛᱷᱚᱱᱤᱛᱤ ᱱᱤᱭᱮ, ᱯᱷᱟᱭᱱᱮᱱᱥ ᱱᱤᱭᱮ ᱜᱟᱞᱢᱟᱨᱟᱣ ᱦᱩᱭᱩᱜ ᱠᱟᱱᱟ, ᱯᱷᱟᱭᱱᱮᱱᱥ ᱱᱤᱭᱮ ᱚᱱᱠᱟᱱᱟᱜ ᱵᱤᱥᱮᱥᱚᱡᱽᱜᱚ ᱠᱟᱛᱮ ᱫᱩᱲᱩᱵ ᱠᱟᱛᱮ ᱠᱚᱲᱟ ᱠᱚ ᱠᱩᱲᱤ ᱠᱚ ᱞᱟᱹᱭ ᱫᱚᱨᱠᱟᱨ ᱠᱟᱱᱟ ᱡᱮ ᱪᱮᱫ ᱦᱩᱭᱩᱜ ᱠᱟᱱᱟ ᱫᱤᱥᱚᱢ ᱨᱮ, ᱵᱤᱥᱥᱚ ᱫᱚᱨᱵᱟᱨ ᱨᱮ ᱪᱮᱫ ᱦᱩᱭᱩᱜ ᱠᱟᱱᱟ, ᱟᱵᱚ ᱴᱷᱮᱱ ᱪᱮᱫ ᱦᱩᱭᱩᱜ ᱠᱟᱱᱟ, ᱟᱵᱚᱣᱟᱜ ᱪᱮᱫ ᱠᱚᱨᱢᱚ ᱠᱟᱱ ᱛᱟᱵᱚᱱᱟ, ᱟᱵᱚ ᱪᱤᱠᱟᱹ ᱛᱮᱵᱚ ᱞᱟᱦᱟᱜᱼᱟ᱾ ᱱᱚᱣᱟ ᱠᱚ ᱡᱟᱦᱟᱸᱭ ᱠᱚᱠᱚ ᱚᱞᱚᱜ ᱯᱟᱲᱦᱟᱜ ᱠᱚ ᱥᱮᱬᱟ ᱟᱠᱟᱫ, ᱡᱟᱦᱟᱸᱭ ᱠᱚᱠᱚ ᱢᱮᱱᱟᱜ ᱠᱚᱣᱟ, ᱩᱪᱪᱚ ᱥᱛᱚᱨ ᱨᱮᱠᱚ ᱯᱳᱸᱣᱪᱷᱟᱣ ᱠᱟᱱᱟ, ᱩᱱᱠᱩᱣᱟᱜ ᱦᱚᱸ ᱫᱟᱭᱤᱛᱛᱚ ᱢᱮᱱᱟᱜ ᱛᱟᱠᱚᱣᱟ᱾ ᱟᱞᱚᱢ ᱢᱮᱱᱟ ᱡᱮ ᱤᱧ ᱫᱚ ᱩᱱᱠᱩ ᱮᱴᱟᱜ ᱦᱟᱲᱟᱢ ᱦᱚᱯᱚᱱ ᱞᱮᱠᱟ ᱡᱮ ᱤᱧ ᱫᱚ ᱦᱚᱦᱚ ᱟᱹᱫᱤᱧᱟᱭ ᱛᱚᱵᱮ ᱜᱤᱧ ᱪᱟᱞᱟᱜᱼᱟ᱾ ᱡᱩᱫᱤ ᱱᱚᱣᱟ ᱢᱚᱱᱳᱵᱷᱟᱵ ᱛᱟᱦᱮᱱ ᱛᱟᱢᱟ, ᱛᱟᱦᱚᱞᱮ ᱫᱚ ᱟᱢ ᱫᱚ ᱥᱚᱢᱟᱡᱽ ᱯᱨᱚᱛᱤᱢ ᱵᱤᱥᱥᱟᱥᱜᱷᱟᱛ ᱮᱫᱟ᱾ ᱟᱢ ᱡᱟᱦᱟᱸ ᱥᱚᱢᱟᱡᱽ ᱠᱷᱚᱱᱮᱢ ᱦᱮᱡ ᱠᱟᱱᱟ, ᱚᱱᱟ ᱥᱚᱢᱟᱡᱽ ᱯᱨᱚᱛᱤ ᱟᱢᱟᱜ ᱫᱟᱭᱤᱛᱛᱚ ᱵᱟᱢ ᱯᱟᱞᱚᱱ ᱮᱫᱟ᱾ ᱟᱢ ᱚᱱᱟ ᱫᱟᱭᱤᱛᱛᱚ ᱵᱟᱢ ᱯᱟᱞᱚᱱ ᱦᱚᱛᱮᱡ ᱛᱮ ᱟᱢ ᱦᱚᱛᱮᱡ ᱛᱮ ᱟᱢ ᱨᱮ ᱡᱟᱦᱟᱸ ᱚᱝᱜᱽᱲᱟ ᱯᱚᱝᱜᱽᱲᱟ ᱡᱟᱦᱟᱸ ᱠᱚ ᱢᱮᱱᱟᱜ ᱠᱚᱣᱟ, ᱩᱱᱠᱩ ᱠᱚ ᱪᱟᱵᱟᱜ ᱠᱟᱱ ᱛᱟᱢᱟ᱾ ᱟᱫᱚ ᱪᱟᱵᱟᱜ ᱠᱟᱛᱮ ᱟᱢ ᱦᱚᱸ ᱵᱟᱢ ᱵᱟᱧᱪᱟᱜᱼᱟ, ᱢᱟᱨᱟᱝ ᱛᱚᱱ ᱩᱱᱠᱩ ᱡᱟᱦᱟᱸᱭ ᱠᱟᱱ ᱜᱮᱢ᱾ ᱩᱱᱠᱩ ᱫᱤᱭᱮ ᱜᱮ ᱱᱟᱦᱟᱜ ᱟᱢᱟᱜ ᱵᱚᱝᱥᱚ ᱫᱚ ᱵᱟᱲᱦᱟᱜᱼᱟ᱾ ᱦᱮᱸ, ᱵᱟᱵᱟ, ᱤᱧᱟᱹᱜ ᱵᱮᱠᱛᱤᱜᱚᱛᱚᱧ ᱢᱮᱱᱫᱟ, ᱤᱧᱟᱹᱜ ᱵᱮᱠᱛᱤᱜᱚᱛᱚ ᱠᱟᱛᱷᱟ ᱦᱩᱭᱩᱜ ᱠᱟᱱᱟ ᱡᱮ ᱤᱧ ᱨᱮᱱ ᱜᱤᱫᱽᱨᱟᱹ ᱱᱤᱛᱚᱜ ᱮᱢ ᱮ ᱠᱚ ᱯᱟᱥ ᱠᱟᱜᱼᱟ, ᱵᱤ ᱮ ᱠᱚ ᱯᱟᱥ ᱠᱟᱜᱼᱟ, ᱟᱞᱮ ᱱᱚᱣᱟ ᱮᱞᱟᱠᱟ ᱨᱮᱱ ᱚᱱᱠᱟ ᱡᱳᱜᱽᱜᱚ ᱜᱤᱫᱽᱨᱟᱹ ᱥᱮ ᱟᱨᱚ ᱞᱟᱦᱟ ᱥᱮᱫ ᱠᱚ ᱪᱟᱞᱟᱜ ᱠᱟᱱᱟ, ᱱᱩᱠᱩ ᱠᱩᱲᱤ ᱜᱤᱫᱽᱨᱟᱹ ᱢᱮᱱᱟᱜ ᱠᱚᱛᱤᱧᱟ ᱡᱮ ᱩᱱᱠᱩ ᱞᱟᱹᱜᱤᱫ ᱢᱚᱡᱽ ᱵᱷᱟᱞᱮ ᱯᱮᱲᱟ ᱧᱟᱢ ᱚᱥᱩᱵᱤᱫᱷᱟ ᱦᱩᱭᱩᱜ ᱠᱟᱱᱟ᱾ ᱡᱩᱫᱤ ᱱᱚᱣᱟ ᱮᱞᱟᱠᱟ ᱨᱮ ᱡᱩᱫᱤ ᱥᱚᱵᱟᱭ ᱠᱚ ᱛᱟᱦᱮᱸ ᱠᱚᱜᱼᱟ, ᱛᱟᱦᱚᱞᱮ ᱠᱳᱱᱳ ᱚᱥᱩᱵᱤᱫᱷᱟ ᱵᱟᱝ ᱦᱩᱭ ᱠᱚᱜᱼᱟ᱾ ᱯᱨᱚᱵᱞᱮᱢ ᱫᱚ ᱱᱚᱣᱟ ᱜᱮ, ᱡᱟᱦᱟᱸᱭ ᱜᱮᱵᱚ ᱪᱮᱛᱟᱱ ᱥᱮᱫ ᱵᱚ ᱨᱟᱠᱟᱵ ᱠᱟᱱᱟ, ᱟᱵᱚ ᱡᱩᱫᱤ ᱥᱟᱱᱟᱢ ᱦᱚᱲ ᱡᱩᱫᱤ ᱚᱱᱟ ᱛᱟᱭᱱᱚᱢ ᱦᱟᱲᱟ ᱵᱟᱵᱚ ᱨᱟᱠᱟᱵ ᱠᱚᱣᱟ, ᱛᱟᱦᱚᱞᱮ ᱟᱵᱚᱣᱟᱜ ᱵᱷᱚᱵᱤᱥᱥᱚᱛ ᱫᱚ ᱚᱱᱫᱷᱚᱠᱟᱨ ᱜᱮᱭᱟ᱾ ᱟᱢ ᱢᱚᱛᱚᱡ ᱴᱟᱭ ᱞᱟᱜᱟᱣ ᱠᱟᱛᱮᱫ, ᱤᱧ ᱦᱚᱸ ᱦᱚᱭᱛᱳ ᱜᱟᱹᱰᱤ ᱢᱮᱱᱟᱜ, ᱵᱟᱨᱭᱟ ᱜᱟᱹᱰᱤ ᱢᱮᱱᱟᱜ ᱛᱤᱧᱟᱹ, ᱚᱲᱟᱜ ᱢᱮᱱᱟᱜ ᱛᱤᱧᱟᱹ, ᱮᱥᱤ ᱢᱮᱱᱟᱜᱼᱟ, ᱥᱚᱵ ᱠᱤᱪᱷᱩ ᱢᱮᱱᱟᱜᱼᱟ᱾ ᱤᱧ ᱱᱤᱛ ᱠᱷᱚᱡ ᱫᱚ ᱵᱟᱝ, ᱟᱹᱰᱤ ᱫᱤᱱ ᱠᱷᱚᱡ ᱜᱮ ᱢᱚᱰᱟᱨᱱ ᱜᱤᱭᱟᱹᱧ ᱤᱧ ᱫᱚ, ᱠᱤᱱᱛᱩ ᱤᱧᱟᱹᱜ ᱚᱲᱟᱜ ᱨᱮᱭᱟᱜ ᱡᱟᱦᱟᱸ ᱠᱟᱞᱪᱟᱨ ᱠᱟᱱᱟ, ᱚᱱᱟ ᱫᱚ ᱵᱟᱹᱧ ᱵᱟᱹᱜᱤ ᱠᱟᱣᱫᱟ᱾ ᱟᱫᱷᱩᱱᱤᱠ ᱡᱩᱜᱽ ᱡᱟᱦᱟᱸ, ᱟᱫᱷᱩᱱᱤᱠ ᱥᱚᱨᱚᱧᱡᱟᱢ ᱡᱟᱦᱟᱸ ᱛᱤᱱᱟᱹᱜ ᱢᱮᱱᱟᱜᱼᱟ, ᱥᱚᱵ ᱡᱤᱱᱤᱥ ᱤᱧ ᱴᱷᱮᱱ ᱢᱮᱱᱟᱜᱼᱟ᱾ ᱴᱳᱴᱟᱞ ᱡᱤᱱᱤᱥ, ᱤᱞᱮᱠᱴᱨᱚᱱᱤᱠ ᱡᱤᱱᱤᱥ ᱡᱟᱦᱟᱸ ᱛᱤᱱᱟᱹᱜ ᱡᱮ ᱦᱮᱡ ᱠᱟᱱᱟ, ᱟᱵᱤᱥᱠᱟᱨ ᱟᱠᱟᱱᱟ, ᱥᱚᱵ ᱠᱤᱪᱷᱩ ᱤᱧ ᱵᱮᱵᱚᱦᱟᱨ ᱟᱠᱟᱫᱼᱟ᱾ ᱟᱫᱚ ᱚᱱᱟ ᱡᱩᱫᱤᱧ ᱠᱚᱨᱟᱣ ᱠᱷᱟᱡ, ᱛᱟᱦᱚᱞᱮ ᱤᱧ ᱫᱤᱠᱩᱭᱱᱟᱹᱧ, ᱚᱱᱟ ᱫᱚ ᱵᱟᱝ ᱦᱩᱭᱩᱜᱼᱟ᱾ ᱤᱧ ᱫᱚ ᱥᱟᱱᱛᱟᱲ ᱠᱟᱹᱱᱟᱹᱧ, ᱥᱟᱱᱛᱟᱲᱟᱜ ᱫᱚ ᱧᱮᱞ ᱰᱤᱭᱩᱴᱤ ᱢᱮᱱᱟᱜ ᱛᱤᱧᱟᱹ᱾ ᱚᱱᱟ ᱦᱚᱛᱮᱡ ᱛᱮ ᱢᱤᱫ ᱠᱤᱪᱷᱩ ᱱᱟ ᱠᱤᱪᱷᱩ ᱛᱟᱦᱮᱱᱟ, ᱡᱟᱦᱟᱸ ᱛᱤᱱᱟᱹᱜ ᱥᱟᱢᱚᱨᱛᱷᱚ ᱢᱮᱱᱟᱜ ᱛᱤᱧᱟᱹ, ᱠᱚᱨᱟᱣ ᱤᱫᱤᱭᱮᱫ ᱜᱤᱭᱟᱹᱧ᱾ ᱡᱚᱛᱚᱫᱤᱱᱤᱧ ᱛᱟᱦᱮᱱᱟ, ᱚᱲᱟᱜ ᱨᱮᱠᱚ ᱮᱜᱮᱨᱤᱧ ᱜᱮᱭᱟ, "ᱟᱢ ᱫᱚ ᱪᱤᱠᱟᱹᱭ ᱫᱟᱢ, ᱱᱚᱝᱠᱟᱭ ᱫᱟᱢ, ᱱᱚᱝᱠᱟ ᱯᱚᱭᱥᱟᱢ ᱱᱚᱥᱴᱚᱭᱮᱫᱟ, ᱚᱲᱟᱜ ᱯᱚᱭᱥᱟᱢ ᱩᱰᱟᱹᱣ ᱮᱫᱟ, ᱱᱚᱝᱠᱟᱭ ᱫᱟᱢ᱾" ᱵᱟᱝ ᱜᱚ, ᱱᱚᱣᱟ ᱫᱚ ᱤᱧᱟᱹᱜ ᱫᱟᱭᱤᱛᱛᱚ, ᱤᱧ ᱫᱚ ᱩᱱᱠᱩ ᱠᱚ ᱦᱟᱨᱟᱣ ᱟᱠᱟᱫᱤᱧᱟ ᱛᱚ, ᱤᱧ ᱱᱚᱣᱟ ᱟᱛᱳ ᱨᱮᱧ ᱦᱟᱨᱟᱣ ᱟᱠᱟᱱᱟ ᱛᱚ, ᱥᱚᱵ ᱠᱤᱪᱷᱩ ᱠᱚ ᱧᱮᱞ ᱟᱠᱟᱫᱤᱧ ᱛᱮ, ᱦᱟᱹᱥᱩᱜ ᱠᱟᱹᱱᱟᱹᱧ, ᱨᱩᱣᱟᱹᱜ ᱠᱟᱹᱱᱟᱹᱧ, ᱧᱤᱫᱟᱹ ᱧᱩᱛᱟᱹ ᱥᱚᱵ ᱠᱚ ᱤᱫᱤ ᱠᱟᱫᱤᱧᱟ, ᱰᱟᱠᱛᱟᱨ ᱴᱷᱮᱱ ᱠᱚ ᱤᱫᱤ ᱠᱟᱫᱤᱧᱟ, ᱜᱩᱨᱩ ᱦᱚᱲ ᱴᱷᱮᱱ ᱠᱚ ᱤᱫᱤ ᱠᱟᱫᱤᱧᱟ, ᱥᱚᱵ ᱠᱚ ᱧᱮᱞ ᱟᱠᱟᱫᱼᱟ᱾ ᱟᱫᱚ ᱩᱱᱠᱩᱣᱟᱜ ᱯᱨᱚᱛᱤ ᱤᱧ ᱛᱷᱚᱲᱟ ᱱᱟᱥᱮ ᱦᱚᱸ ᱫᱟᱭᱤᱛᱛᱚ ᱵᱟᱹᱱᱩᱜ ᱛᱤᱧᱟᱹ? ᱢᱮᱱᱟᱜ ᱛᱤᱧᱟᱹ, ᱡᱟᱦᱟᱸ ᱛᱤᱱᱟᱹᱜ ᱤᱧ ᱫᱟᱲᱮᱭᱟᱜᱼᱟ᱾ ᱱᱚᱣᱟ ᱠᱟᱱᱟ ᱠᱟᱛᱷᱟ᱾ ᱱᱚᱣᱟ ᱫᱚ ᱟᱹᱰᱤ ᱢᱟᱨᱟᱝ ᱜᱮ ᱠᱟᱛᱷᱟ ᱠᱟᱱᱟ ᱡᱮ ᱡᱚᱛᱚ ᱦᱚᱲ ᱡᱟᱦᱟᱸᱭ ᱵᱚᱱ ᱞᱟᱦᱟᱜ ᱠᱟᱱᱟ, ᱱᱟᱥᱮ ᱱᱟᱥᱮ ᱦᱚᱸ ᱡᱩᱫᱤ ᱫᱟᱭᱤᱛᱛᱚ ᱵᱚ ᱯᱟᱞᱚᱱᱟ, ᱦᱮᱸ, ᱮᱱᱠᱷᱟᱱ ᱜᱮ ᱢᱟᱱᱮ ᱡᱚᱛᱚ ᱠᱟᱞᱮᱠᱴᱤᱵᱷ ᱛᱮ ᱢᱤᱫᱴᱟᱝ ᱥᱮᱬᱟ ᱨᱮᱡᱟᱞᱴ ᱦᱩᱭᱩᱜᱼᱟ᱾ ᱦᱮᱸ, ᱦᱮᱸ᱾ ᱡᱟᱠ ᱜᱚᱢᱠᱮ, ᱟᱹᱰᱤ ᱟᱹᱰᱤ ᱥᱟᱨᱦᱟᱣ᱾ ᱟᱨ ᱱᱚᱣᱟ ᱥᱟᱛᱟᱢ ᱫᱚ ᱱᱚᱰᱮ ᱜᱮᱵᱚᱱ ᱢᱩᱪᱟᱹᱫᱟ᱾ ᱯᱟᱨᱜᱟᱱᱟ ᱵᱟᱵᱟ, ᱟᱢ ᱱᱚᱣᱟ ᱱᱤᱭᱟᱹ ᱡᱩᱫᱤ ᱱᱟᱥᱮᱱᱟᱜ ᱟᱢᱟᱜ ᱮᱠᱥᱯᱤᱨᱤᱭᱮᱱᱥ ᱮᱢ ᱞᱟᱹᱭᱟ ᱡᱮ ᱱᱚᱣᱟ ᱮᱨᱤᱭᱟ ᱨᱮ ᱠᱟᱞᱪᱟᱨᱟᱞ ᱡᱟᱦᱟᱸ ᱟᱹᱨᱩ ᱯᱷᱮᱨᱟᱣ ᱥᱮ ᱡᱟᱦᱟᱸ ᱵᱤᱠᱨᱤᱛᱤᱜ ᱠᱟᱱᱟ, ᱱᱚᱣᱟ ᱵᱟᱨᱮᱛᱮ ᱟᱢ ᱡᱩᱫᱤ ᱢᱤᱫ ᱵᱟᱨ ᱠᱟᱛᱷᱟᱢ ᱞᱟᱹᱭᱟ᱾ ᱱᱚᱣᱟ ᱡᱚᱠᱷᱚᱱ ᱱᱚᱣᱟ ᱱᱟᱢᱟᱞ ᱱᱚᱣᱟᱴᱟᱜ ᱚᱝᱥᱚ ᱠᱩᱴᱷᱤ ᱫᱤᱥᱚᱢ, 70 ᱫᱚᱥᱚᱠ ᱯᱚᱨᱮ ᱡᱚᱠᱷᱚᱱ ᱱᱚᱰᱮ ᱤᱱᱰᱟᱥᱴᱨᱤᱭᱟᱞ ᱰᱮᱵᱷᱞᱚᱯᱢᱮᱱᱴ ᱦᱩᱭ ᱤᱫᱤᱭᱮᱱᱟ, ᱱᱚᱛᱮ ᱫᱩᱨᱜᱟᱯᱩᱨ ᱨᱮ ᱢᱮᱲᱦᱮᱫ ᱠᱟᱹᱨᱠᱷᱟᱱᱟ, ᱵᱟᱱᱯᱩᱨ ᱨᱮ ᱢᱮᱲᱦᱮᱫ ᱠᱟᱹᱨᱠᱷᱟᱱᱟ, ᱥᱟᱶᱛᱮ ᱱᱚᱣᱟ ᱠᱩᱴᱷᱤ ᱫᱤᱥᱚᱢ ᱡᱚᱠᱷᱚᱱ ᱱᱚᱝᱠᱟ ᱛᱮᱭᱟᱨ ᱮᱱᱟ, ᱱᱚᱣᱟ ᱤᱱᱰᱟᱥᱴᱨᱤᱭᱟᱞ ᱡᱳᱱ ᱵᱮᱱᱟᱣ ᱮᱱᱟ, ᱛᱚᱠᱷᱚᱱ ᱱᱚᱰᱮ ᱮᱴᱟᱜ ᱮᱴᱟᱜ ᱫᱤᱥᱚᱢ ᱠᱷᱚᱱ ᱮᱴᱟᱜ ᱡᱟᱹᱛᱤ ᱠᱚ ᱥᱟᱶᱛᱮ ᱱᱚᱣᱟ ᱯᱚᱱᱚᱛ ᱨᱮᱱ ᱜᱮ ᱮᱴᱟᱜ ᱮᱴᱟᱜ ᱴᱚᱴᱷᱟ ᱠᱷᱚᱱ ᱱᱚᱰᱮ ᱠᱤᱱᱛᱩ ᱟᱹᱰᱤ ᱡᱳᱨ ᱠᱚ ᱦᱮᱡ ᱥᱮᱴᱮᱨ ᱮᱱᱟ᱾ ᱫᱤᱠᱩ ᱦᱚᱯᱚᱱ ᱠᱚᱠᱚ ᱱᱚᱰᱮ ᱠᱚ ᱥᱮᱴᱮᱨ ᱮᱱᱟ᱾ ᱥᱮᱴᱮᱨ ᱠᱟᱛᱮ ᱡᱟᱦᱟᱸ ᱡᱤᱱᱤᱥ ᱧᱮᱞ ᱮᱱᱟ ᱡᱮ ᱯᱟᱥᱟᱯᱟᱥᱤᱢ ᱛᱟᱦᱮᱱ ᱠᱷᱟᱡ ᱫᱚ ᱩᱱᱠᱩ ᱥᱟᱛᱮ ᱨᱚᱲ ᱨᱚᱯᱚᱲ ᱦᱩᱭᱩᱜᱼᱟ, ᱠᱟᱹᱢᱤ ᱠᱟᱹᱥᱱᱤ ᱨᱮ, ᱦᱟᱹᱵᱤᱡᱟᱹᱵᱤ ᱨᱮ, ᱚᱞᱚᱜ ᱯᱟᱲᱦᱟᱣ ᱨᱮ᱾ ᱯᱟᱱᱛᱮ ᱯᱟᱱᱛᱮ ᱛᱟᱦᱮᱸ ᱞᱮᱱᱠᱷᱟᱱ ᱩᱱᱠᱩ ᱠᱚ ᱥᱟᱶᱛᱮ, ᱡᱮᱦᱮᱛᱩ ᱟᱵᱚ ᱫᱚ ᱱᱚᱝᱠᱟ ᱢᱤᱫᱴᱮᱱ ᱦᱤᱱ ᱢᱚᱱᱚᱥᱠᱚᱛᱟ ᱢᱤᱫᱴᱮᱱ ᱛᱟᱦᱮᱸ ᱞᱮᱱ ᱛᱟᱵᱚᱱᱟ ᱟᱵᱚᱣᱟᱜ ᱥᱟᱶᱛᱟ ᱯᱨᱚᱛᱤ, ᱟᱵᱚᱱᱟᱜ ᱡᱟᱹᱛᱤ ᱯᱨᱚᱛᱤ, ᱮᱱᱠᱷᱟᱱ ᱚᱱᱟ ᱧᱮᱞ ᱧᱮᱞᱛᱮ ᱟᱵᱚ ᱠᱤᱱᱛᱩ ᱢᱤᱫᱴᱮᱱ ᱥᱚᱠ ᱥᱮ ᱥᱟᱫ ᱨᱮᱭᱟᱜ ᱢᱤᱫᱴᱮᱱ ᱡᱤᱱᱤᱥ ᱦᱩᱭᱱᱟ ᱡᱮ ᱟᱵᱚ ᱱᱚᱣᱟ ᱠᱟᱹᱴᱤᱡ ᱡᱩᱫᱤ ᱡᱟᱦᱟᱸ ᱞᱮᱠᱟ ᱠᱟᱛᱮ ᱵᱚᱱ ᱪᱮᱧᱡᱽ ᱫᱟᱲᱮᱭᱟᱜ ᱠᱷᱟᱡ᱾ ᱛᱚ ᱚᱱᱠᱟ ᱚᱱᱠᱟᱛᱮ ᱧᱮᱞ ᱮᱱᱟ ᱡᱮ ᱵᱮᱥ ᱠᱤᱪᱷᱩ ᱡᱤᱱᱤᱥ ᱪᱮᱧᱡᱽ ᱮᱱᱟ᱾ ᱯᱩᱭᱞᱟᱹ ᱡᱟᱦᱟᱸ ᱡᱤᱱᱤᱥ ᱦᱩᱭᱩᱜ ᱠᱟᱱᱟ, ᱨᱚᱦᱚᱱ ᱥᱚᱦᱚᱱ ᱨᱮ ᱪᱮᱧᱡᱽ ᱮᱱᱟ, ᱠᱤᱪᱷᱩ ᱫᱚ ᱵᱷᱟᱹᱜᱤᱭᱟᱜ ᱦᱚᱸ ᱪᱮᱧᱡᱽ ᱦᱩᱭ ᱠᱟᱱᱟ, ᱠᱤᱪᱷᱩ ᱫᱚ ᱡᱟᱦᱟᱸ ᱫᱚ ᱵᱟᱝ ᱜᱟᱱᱚᱜᱼᱟ ᱦᱚᱸ ᱪᱮᱧᱡᱽ ᱦᱩᱭ ᱠᱟᱱᱟ᱾ ᱡᱮᱢᱚᱱ ᱵᱷᱟᱹᱜᱤᱭᱟᱜ ᱡᱮᱱᱚ ᱪᱮᱧᱡᱽ ᱦᱩᱭ ᱠᱟᱱᱟ, ᱚᱞᱚᱜ ᱯᱟᱲᱦᱟᱣ ᱨᱮ ᱪᱮᱧᱡᱽ ᱦᱩᱭ ᱠᱟᱱᱟ, ᱵᱮᱥ ᱠᱤᱪᱷᱩ ᱡᱤᱱᱤᱥ ᱦᱚᱨᱚᱜ ᱵᱟᱸᱫᱮ ᱨᱮ ᱪᱮᱧᱡᱽ ᱦᱩᱭ ᱠᱟᱱᱟ᱾ ᱢᱮᱱᱠᱷᱟᱱ ᱡᱟᱦᱟᱸ ᱜᱟᱹᱦᱤᱨ ᱥᱟᱺᱦᱤᱡ ᱛᱮ ᱡᱟᱦᱟᱸ ᱪᱮᱧᱡᱽ ᱠᱷᱟᱹᱛᱤᱨ ᱛᱮ ᱥᱟᱶᱛᱟ ᱰᱮᱵᱷᱞᱚᱯᱢᱮᱱᱴᱚᱜᱼᱟ, ᱚᱱᱠᱟᱱᱟᱜ ᱪᱮᱧᱡᱽ ᱫᱚ ᱡᱟᱹᱱᱤᱡ ᱵᱟᱝ ᱦᱩᱭ ᱞᱮᱱᱟ᱾ ᱵᱚᱨᱚᱝ ᱱᱚᱝᱠᱟᱱᱟᱜ ᱪᱮᱧᱡᱽ ᱯᱚᱨᱤᱵᱚᱨᱛᱚᱱ ᱧᱮᱞ ᱧᱟᱢ ᱮᱱᱟ, ᱡᱟᱦᱟᱸ ᱠᱷᱟᱹᱛᱤᱨ ᱛᱮ ᱥᱟᱶᱛᱟ ᱟᱵᱚᱣᱟᱜ ᱞᱟᱛᱟᱨ ᱥᱮᱱ ᱪᱟᱞᱟᱜᱼᱟ᱾ ᱚᱱᱮ ᱚᱱᱟ ᱠᱤᱱᱛᱩ ᱟᱹᱰᱤ ᱡᱳᱨ ᱤᱭᱟᱹᱭᱮᱱᱟ᱾ ᱡᱮᱢᱚᱱ ᱦᱩᱭᱩᱜ ᱠᱟᱱᱟ, ᱱᱚᱰᱮ ᱚᱞᱚᱜ ᱯᱟᱲᱦᱟᱣ ᱠᱟᱛᱮ, ᱴᱟᱠᱟ ᱯᱚᱭᱥᱟ, ᱡᱚᱠᱷᱚᱱ ᱦᱚᱴᱟᱛ ᱴᱟᱠᱟ ᱯᱚᱭᱥᱟ ᱦᱮᱡ ᱮᱱᱟ, ᱛᱚᱠᱷᱚᱱ ᱟᱵᱚ ᱥᱟᱶᱛᱟ ᱨᱮ ᱟᱵᱚ ᱵᱚᱱ ᱵᱟᱲᱟᱭᱟ ᱡᱮ ᱡᱟᱦᱟᱸ ᱯᱤᱞᱪᱩ ᱨᱟᱥᱟ ᱠᱟᱱᱟ, ᱚᱱᱟ ᱫᱚ ᱟᱹᱰᱤ ᱰᱷᱮᱨ ᱡᱟᱹᱥᱛᱤ ᱱᱚᱰᱮ ᱯᱨᱚᱪᱚᱞᱚᱱ ᱮᱱᱟ᱾ ᱯᱨᱚᱪᱚᱞᱚᱱ ᱢᱟᱱᱮ ᱮᱴᱟᱜ ᱡᱟᱦᱟᱸ ᱨᱟᱥᱟ ᱠᱚ ᱛᱟᱦᱮᱸ ᱞᱮᱱᱟ, ᱮᱴᱟᱜ ᱨᱟᱥᱟ, ᱚᱱᱟ ᱠᱚ ᱠᱤᱱᱛᱩ ᱠᱷᱩᱵ ᱡᱳᱨ ᱠᱚ ᱱᱚᱣᱟ ᱫᱤᱥᱚᱢ ᱨᱮᱱ ᱦᱚᱲ ᱠᱚ ᱤᱭᱟᱹ ᱠᱮᱫᱟ ᱠᱚ, ᱟᱯᱱᱟᱨ ᱠᱮᱫᱟ᱾ ᱡᱟᱨ ᱡᱚᱱᱱᱮ ᱩᱱᱠᱩ ᱠᱚ ᱪᱤᱠᱟᱹᱭᱮᱱᱟ, ᱠᱟᱹᱢᱤ ᱠᱟᱹᱥᱱᱤ ᱧᱮᱞ ᱫᱚ ᱡᱮᱦᱮᱛᱩ ᱰᱷᱮᱨ ᱴᱟᱠᱟ, ᱢᱤᱫ ᱫᱷᱟᱣ ᱤᱭᱟᱹ ᱞᱮᱠᱷᱟᱱᱮ ᱩᱱᱤ ᱠᱤᱱᱛᱩ ᱟᱹᱰᱤ ᱰᱷᱮᱨ ᱴᱟᱠᱟ, ᱡᱟᱦᱟᱸ ᱛᱤᱱᱟᱹᱜ ᱴᱟᱠᱟ ᱩᱱᱤ ᱵᱟᱭ ᱧᱮᱞ ᱟᱠᱟᱫ ᱛᱟᱦᱮᱱᱟ᱾ ᱦᱚᱴᱟᱛ ᱡᱚᱠᱷᱚᱱ ᱡᱟᱦᱟᱸᱭ ᱢᱤᱫᱴᱮᱱ ᱦᱚᱲ ᱢᱤᱫᱴᱮᱱ ᱜᱟᱰᱟ ᱨᱮ ᱩᱱᱤ ᱵᱟᱭ ᱧᱮᱞ ᱠᱟᱫᱟ, ᱩᱴᱷᱟᱹ ᱰᱩᱵᱟᱹᱣ ᱠᱟᱱᱟᱭ, ᱩᱱᱤ ᱡᱩᱫᱤ ᱫᱚᱨᱭᱟ ᱨᱮᱢ, ᱞᱟᱹᱴᱩ ᱧᱚᱜ ᱥᱮᱬᱟ ᱧᱚᱜ ᱫᱚᱨᱭᱟ ᱨᱮᱢ ᱤᱫᱤᱭᱮᱭᱟ, ᱛᱟᱦᱚᱞᱮ ᱠᱷᱟᱱ ᱩᱱᱤ ᱪᱮᱫ ᱮ ᱢᱚᱱᱮᱭᱟ ᱡᱮ, "ᱵᱟᱵᱟᱨᱮ, ᱱᱚᱣᱟ ᱫᱚ ᱚᱠᱟ ᱫᱩᱱᱤᱭᱟᱹ ᱨᱤᱧ ᱦᱮᱡ ᱮᱱᱟ?" ᱛᱚ ᱩᱱᱤ ᱪᱤᱱᱛᱟᱹᱭᱟ ᱡᱮ, "ᱤᱧ ᱫᱚ ᱱᱚᱣᱟ ᱫᱩᱱᱤᱭᱟᱹ ᱨᱮᱱ ᱜᱮ ᱤᱧ ᱠᱟᱹᱱᱟᱹᱧ᱾" ᱠᱚᱨᱛᱮ ᱠᱚᱨᱛᱮ ᱱᱚᱝᱠᱟ ᱧᱮᱞ ᱮᱱᱟ ᱡᱮ ᱩᱱᱠᱩ ᱦᱚᱲ ᱟᱭ ᱠᱷᱚᱱ ᱵᱮᱭ ᱨᱮᱱᱟᱜ ᱯᱚᱨᱤᱢᱟᱱ ᱵᱟᱹᱲᱛᱤᱭᱮᱱ ᱛᱟᱠᱚᱣᱟ᱾ ᱡᱤᱞ ᱦᱟᱹᱠᱩ ᱦᱟᱺᱰᱤ ᱯᱟᱹᱣᱨᱟᱹ ᱡᱚᱢ ᱥᱮ ᱵᱤᱵᱷᱤᱱᱱᱚ ᱦᱟᱹᱵᱤ ᱡᱟᱹᱵᱤ ᱨᱮᱱᱟᱜ ᱢᱤᱫᱴᱮᱱ ᱵᱮᱯᱟᱨ ᱦᱩᱭᱱᱟ᱾ ᱛᱚ ᱫᱚᱢᱮ ᱵᱟᱹᱲᱛᱤᱭᱮᱱ ᱠᱷᱟᱱ ᱩᱱᱠᱩᱣᱟᱜ ᱤᱠᱳᱱᱚᱢᱤᱠ ᱡᱟᱦᱟᱸ ᱵᱮᱞᱮᱱᱥ ᱥᱤᱴ, ᱚᱱᱟ ᱯᱩᱭᱞᱟᱹ ᱰᱤᱥᱵᱮᱞᱮᱱᱥ ᱮᱱᱟ᱾ ᱫᱚᱥᱟᱨ ᱦᱩᱭᱱᱟ ᱡᱟᱦᱟᱸ ᱱᱚᱰᱮ ᱥᱟᱝᱥᱠᱨᱤᱛᱤᱠ ᱨᱮ ᱢᱤᱫᱴᱮᱱ, ᱛᱚ ᱱᱚᱰᱮ ᱡᱚᱠᱷᱚᱱ ᱥᱟᱝᱥᱠᱨᱤᱛᱤᱠ ᱤᱭᱟᱹ ᱨᱮ ᱦᱩᱭᱱᱟ ᱡᱮ, ᱧᱮᱞ ᱜᱟᱱᱚᱜ ᱠᱟᱱᱟ ᱵᱟᱯᱞᱟ ᱵᱤᱦᱟᱹ ᱠᱚᱨᱮ ᱤᱭᱟᱹ ᱦᱩᱭᱱᱟ, ᱠᱟᱹᱴᱤᱡ ᱪᱮᱧᱡᱽ ᱮᱱᱟ᱾ ᱢᱟᱱᱮ ᱱᱚᱝᱠᱟ ᱦᱚᱸ ᱧᱮᱞ ᱟᱠᱟᱱᱟ ᱡᱮ ᱟᱵᱚ ᱫᱚᱵᱚᱱ, ᱯᱚᱱ ᱯᱟᱹᱱᱤ ᱨᱮᱱᱟᱜ ᱵᱮᱥ ᱠᱤᱪᱷᱩ ᱡᱟᱭᱜᱟ ᱨᱮ ᱪᱚᱞ ᱦᱚᱸ ᱧᱮᱞ ᱠᱟᱱᱟ, ᱢᱮᱱᱠᱷᱟᱱ ᱤᱧ ᱡᱟᱦᱟᱸᱧ ᱫᱤᱥᱟᱹᱭᱟ ᱡᱮ ᱤᱧ ᱨᱮᱱ ᱥᱤᱱᱤᱭᱟᱨ ᱯᱩᱨᱩᱫᱷᱩᱞ ᱠᱚ ᱡᱟᱦᱟᱸᱭ ᱠᱚ ᱢᱮᱱᱟᱜ ᱟᱠᱟᱫ ᱠᱚᱣᱟ, ᱩᱱᱠᱩ ᱠᱤᱱᱛᱩ ᱱᱚᱣᱟ ᱴᱚᱴᱷᱟ ᱨᱮ ᱱᱚᱣᱟ ᱠᱚ ᱡᱤᱱᱤᱥ ᱠᱚ ᱥᱟᱵ ᱠᱟᱛᱮ ᱠᱚ ᱫᱚᱦᱚ ᱟᱠᱟᱫᱟ ᱡᱮ ᱱᱚᱣᱟ ᱠᱚᱨᱮᱱᱟᱜ ᱪᱚᱞ ᱡᱟᱦᱟᱸ ᱟᱹᱛᱷᱟᱹᱲᱤ ᱮᱴᱟᱜ ᱮᱴᱟᱜ ᱴᱚᱴᱷᱟ ᱠᱚᱨᱮ ᱡᱟᱦᱟᱸ ᱪᱚᱞ ᱢᱮᱱᱟᱜᱼᱟ, ᱡᱮ ᱯᱚᱱ ᱯᱟᱹᱱᱤ ᱨᱮᱭᱟᱜ ᱡᱟᱦᱟᱸ ᱤᱭᱟᱹ ᱠᱟᱱᱟ, ᱚᱱᱟ ᱱᱚᱣᱟ ᱴᱚᱴᱷᱟ ᱨᱮᱫᱚ ᱠᱤᱱᱛᱩ ᱵᱟᱹᱱᱩᱜᱼᱟ᱾ ᱠᱤᱱᱛᱩ ᱚᱱᱟ ᱪᱚᱞ ᱨᱮᱭᱟᱜ ᱢᱤᱫ, ᱡᱟᱦᱟᱸᱭ ᱴᱟᱠᱟ ᱯᱚᱭᱥᱟ ᱛᱮ ᱠᱟᱹᱴᱤᱡ ᱠᱚ ᱢᱟᱱᱮ ᱠᱮᱴᱮᱡ ᱜᱮᱭᱟ, ᱩᱱᱠᱩ ᱫᱚᱠᱚ ᱪᱚᱞ ᱨᱮᱱᱟᱜ ᱠᱚ ᱪᱮᱥᱴᱟ ᱟᱠᱟᱫᱟ᱾ ᱢᱮᱱᱠᱷᱟᱱ ᱱᱚᱰᱮᱱ ᱠᱚ ᱡᱟᱦᱟᱸᱭ ᱯᱩᱨᱩᱫᱷᱩᱞ ᱠᱚ ᱠᱟᱱᱟ ᱠᱚ, ᱡᱟᱦᱟᱸᱭ ᱥᱟᱶᱛᱟ ᱥᱩᱥᱟᱹᱨᱤᱭᱟᱹ ᱠᱚ ᱠᱟᱱᱟ ᱠᱚ, ᱱᱩᱠᱩᱣᱟᱜ ᱢᱤᱫᱴᱮᱱ ᱟᱹᱰᱤ ᱟᱹᱰᱤ ᱥᱟᱨᱦᱟᱣ ᱮᱢ ᱜᱟᱱᱚᱜᱼᱟ ᱡᱮ ᱩᱱᱠᱩ ᱱᱚᱣᱟ ᱡᱤᱱᱤᱥ ᱨᱮ, ᱱᱚᱣᱟ ᱴᱚᱴᱷᱟ ᱨᱮ ᱚᱱᱟ ᱯᱚᱱ ᱥᱚᱨᱟᱥᱚᱨᱤ, ᱟᱢ ᱡᱩᱫᱤᱢ ᱮᱢ ᱠᱮᱫᱟ ᱢᱤᱫᱴᱮᱱ ᱴᱤᱵᱷᱤ ᱯᱷᱨᱤᱡᱽ ᱟᱞᱢᱟᱨᱤᱢ ᱮᱢ ᱠᱮᱫᱟ, ᱦᱮᱸ, ᱠᱤᱱᱛᱩ ᱢᱟᱹᱡᱷᱤ ᱵᱟᱵᱟ ᱫᱚ ᱚᱱᱟ ᱫᱚ ᱵᱟᱭ ᱞᱮᱠᱷᱟ ᱥᱮᱞᱮᱫ ᱛᱟᱢᱟᱭ᱾ ᱚᱱᱟ ᱡᱤᱱᱤᱥᱴᱟᱜ ᱫᱚ ᱢᱟᱱᱮ ᱚᱥᱤᱠᱟᱹᱨ ᱠᱟᱛᱮ ᱠᱳᱱᱳ ᱞᱟᱵᱷ ᱵᱟᱹᱱᱩᱜᱼᱟ᱾ ᱱᱚᱣᱟ ᱴᱚᱴᱷᱟ ᱨᱮᱫᱚ ᱚᱱᱟ ᱢᱮᱱᱟᱜᱼᱟ᱾ ᱟᱨ ᱱᱚᱣᱟ ᱵᱤᱥᱮᱥ ᱠᱚᱨᱮ ᱱᱚᱣᱟ ᱱᱟᱢᱟᱞ ᱠᱩᱴᱷᱤ ᱫᱤᱥᱚᱢ ᱨᱮᱭᱟᱜ ᱱᱚᱣᱟᱴᱟᱜ ᱚᱧᱪᱚᱞ ᱨᱮᱦᱚᱸ ᱟᱨᱚ ᱵᱮᱥ ᱠᱚᱭᱮᱠᱴᱤ ᱚᱧᱪᱚᱞ ᱢᱮᱱᱟᱜᱼᱟ, ᱚᱱᱟ ᱠᱚᱨᱮ ᱱᱚᱣᱟ ᱠᱚ ᱠᱤᱱᱛᱩ ᱮᱠᱫᱚᱢ ᱠᱷᱩᱵ ᱥᱴᱨᱤᱠᱴᱞᱤ ᱵᱚᱱᱫᱚ ᱠᱟᱛᱮ ᱠᱚ ᱫᱚᱦᱚ ᱟᱠᱟᱫᱟ᱾ ᱟᱨ 3 ᱱᱚᱢᱵᱚᱨ ᱡᱟᱦᱟᱸ ᱡᱤᱱᱤᱥ ᱡᱟᱦᱟᱸ ᱧᱮᱞ ᱦᱩᱭ ᱠᱟᱱᱟ, ᱥᱟᱝᱥᱠᱨᱤᱛᱤᱠ ᱨᱮᱱᱟᱜ, ᱟᱵᱚᱣᱟᱜ ᱞᱟᱭᱼᱞᱟᱠᱪᱟᱨ ᱪᱮᱛᱟᱱ ᱨᱮ ᱠᱟᱹᱴᱤᱡ ᱤᱯᱷᱮᱠᱴ ᱯᱟᱲᱟᱣ ᱠᱟᱱᱟ, ᱵᱟᱝ ᱚᱥᱤᱠᱟᱹᱨ ᱠᱟᱛᱮ ᱞᱟᱵᱷ ᱵᱟᱹᱱᱩᱜᱼᱟ᱾ ᱚᱱᱟ ᱨᱮᱫᱚ ᱟᱵᱚ ᱦᱚᱸ ᱠᱤᱪᱷᱩ ᱫᱟᱹᱭᱤ ᱠᱟᱱ ᱜᱮᱭᱟ ᱵᱚᱱ᱾ ᱱᱚᱜᱼᱚᱭ ᱡᱮ ᱢᱤᱫ ᱧᱤᱫᱟᱹ ᱥᱟᱱᱛᱟᱲᱤ ᱜᱟᱭᱟᱱ ᱠᱚ ᱪᱟᱹᱞᱩᱜ ᱠᱟᱱᱟ, ᱥᱟᱱᱛᱟᱲᱤ ᱚᱨᱠᱮᱥᱴᱨᱟ ᱨᱮ ᱦᱩᱭᱩᱜ ᱠᱟᱱᱟ, ᱱᱚᱜᱼᱚ ᱱᱟ ᱠᱚ, ᱦᱮᱸ, ᱨᱟᱹᱥᱠᱟᱹ ᱨᱮᱱᱟᱜ ᱞᱟᱹᱠᱛᱤ ᱠᱟᱱ ᱜᱮᱭᱟ᱾ ᱟᱵᱚ ᱚᱞᱚᱜ ᱯᱟᱲᱦᱟᱣ ᱥᱮ ᱮᱴᱟᱜ ᱮᱴᱟᱜ ᱠᱟᱹᱢᱤ ᱥᱟᱶᱛᱮ ᱨᱟᱹᱥᱠᱟᱹ ᱨᱚᱢᱚᱡᱽ ᱨᱮᱱᱟᱜ ᱦᱚᱸ ᱫᱚᱨᱠᱟᱨ ᱢᱮᱱᱟᱜᱼᱟ, ᱢᱮᱱᱠᱷᱟᱱ ᱱᱚᱣᱟ ᱠᱷᱟᱹᱛᱤᱨ ᱛᱮ ᱥᱚᱢᱟᱡᱽ ᱨᱮᱭᱟᱜ ᱵᱷᱟᱜᱮ ᱵᱟᱝ ᱠᱟᱛᱮ ᱫᱚᱢᱮ ᱵᱟᱹᱲᱤᱡ ᱥᱮᱫ ᱪᱟᱞᱟᱣ ᱠᱟᱱᱟ, ᱱᱚᱣᱟ ᱢᱤᱫᱴᱮᱡ ᱧᱮᱞ ᱧᱟᱢ ᱠᱟᱱᱟ᱾ ᱟᱨ ᱚᱱᱮ ᱵᱟᱠᱚ ᱢᱮᱱᱟ ᱡᱮ ᱡᱮᱦᱮᱛᱩ ᱥᱚᱢᱚᱭ ᱯᱟᱨᱚᱢ ᱤᱫᱤᱜ ᱠᱟᱱᱟ, ᱟᱫᱷᱩᱱᱤᱠ ᱡᱩᱜᱽ ᱨᱮᱵᱚᱱ ᱵᱚᱞᱚ ᱦᱤᱡᱩᱜ ᱠᱟᱱᱟ, ᱟᱵᱚ ᱡᱟᱦᱟᱸᱭ ᱛᱟᱭᱚᱢ ᱥᱮᱫ ᱨᱮᱵᱚᱱ ᱛᱟᱦᱮᱸ ᱞᱮᱱᱟ ᱩᱱᱠᱩ ᱠᱚ ᱱᱤᱛᱚᱜ ᱵᱚᱱ ᱞᱟᱦᱟ ᱦᱤᱡᱩᱜ ᱠᱟᱱᱟ᱾ ᱟᱫᱚ ᱠᱤᱪᱷᱩ ᱦᱚᱲ ᱫᱚᱠᱚ ᱞᱟᱡᱟᱣ ᱛᱮᱦᱚᱸ ᱚᱱᱟ ᱡᱤᱱᱤᱥ ᱠᱚ ᱵᱟᱠᱚ ᱮᱠᱥᱮᱯᱴ ᱮᱫᱟ, ᱛᱩᱢᱫᱟᱜ ᱴᱟᱢᱟᱠ ᱵᱟᱠᱚ ᱠᱩᱥᱤᱭᱟᱜ ᱠᱟᱱᱟ᱾ ᱢᱮᱱᱠᱷᱟᱱ ᱱᱚᱣᱟ ᱠᱚ ᱡᱤᱱᱤᱥ ᱟᱵᱚ ᱥᱟᱵ ᱫᱚᱦᱚ ᱨᱮᱱᱟᱜ ᱞᱟᱹᱠᱛᱤ ᱠᱟᱱᱟ᱾ ᱚᱱᱟᱨᱮ ᱟᱹᱛᱩ ᱡᱟᱦᱟᱸ ᱯᱚᱨᱤᱠᱟᱴᱷᱟᱢᱳ ᱠᱟᱱᱟ, ᱱᱚᱣᱟ ᱥᱚᱢᱟᱡᱽ ᱯᱚᱨᱤᱠᱟᱴᱷᱟᱢᱳ ᱡᱟᱦᱟᱸ, ᱚᱱᱟ ᱪᱮᱛᱟᱱ ᱛᱮ ᱟᱵᱚ ᱱᱚᱣᱟ ᱡᱩᱫᱤ ᱵᱚᱱ ᱠᱟᱹᱢᱤ ᱦᱚᱨᱟ ᱵᱚᱱ ᱥᱟᱵᱟ, ᱟᱥᱚᱜᱼᱟ ᱡᱮ ᱥᱟᱵ ᱛᱟᱦᱮᱱ ᱜᱮᱭᱟ᱾ ᱠᱟᱨᱚᱱ ᱮᱴᱟᱜ ᱮᱴᱟᱜ ᱡᱟᱹᱛᱤ ᱵᱮᱥ ᱠᱤᱪᱷᱩ ᱠᱚᱨᱢᱚᱥᱩᱪᱤ ᱦᱟᱛᱟᱣ ᱠᱟᱛᱮ ᱚᱱᱟ ᱠᱚ ᱯᱩᱱᱚᱨᱩᱫᱽᱫᱷᱟᱨ ᱠᱟᱜ ᱛᱟᱠᱚᱣᱟ ᱠᱚ᱾ ᱟᱵᱚ ᱦᱚᱸ ᱚᱱᱟ ᱡᱤᱱᱤᱥ ᱵᱚᱱ ᱫᱟᱲᱮᱭᱟᱜᱼᱟ, ᱱᱤᱭᱟᱹ ᱯᱟᱹᱛᱭᱟᱹᱣ ᱤᱧᱟᱹᱜ ᱠᱤᱱᱛᱩ ᱢᱮᱱᱟᱜ ᱛᱤᱧᱟᱹ ᱫᱚᱦᱚ ᱨᱮᱱᱟᱜ᱾ ᱟᱹᱰᱤ ᱟᱹᱰᱤ ᱥᱟᱨᱦᱟᱣ᱾ ᱵᱟᱱᱟ ᱦᱚᱲ ᱜᱮ ᱱᱚᱣᱟ ᱜᱟᱞᱢᱟᱨᱟᱣ ᱫᱚ ᱱᱚᱰᱮ ᱜᱮᱵᱚᱱ ᱢᱩᱪᱟᱹᱫᱟ᱾ ᱱᱤᱭᱟᱹ ᱯᱚᱨᱮ ᱟᱨ ᱢᱤᱫᱴᱤᱡ ᱜᱟᱞᱢᱟᱨᱟᱣ ᱵᱚ ᱮᱦᱚᱵᱟ ᱱᱟᱦᱟᱜ᱾